ᱰᱤᱥᱤᱯᱞᱤᱱ ᱨᱮ ᱛᱟᱦᱮᱱ ᱢᱮ, ᱟᱱᱰᱤᱥᱤᱯᱞᱤᱱ ᱟᱞᱚᱢ ᱤᱭᱟᱹᱜᱼᱟ᱾ ᱠᱟᱛᱷᱟ ᱠᱷᱚᱵᱚᱨ ᱠᱚ ᱟᱸᱡᱚᱢᱚᱜ ᱠᱟᱱᱟ, ᱠᱚ ᱢᱮᱱᱮᱫᱼᱟ ᱵᱚᱠᱚᱧ ᱫᱚ ᱦᱟᱞ ᱵᱟᱞᱚᱜ ᱠᱟᱱᱟ ᱪᱮᱫ ᱠᱚ᱾ ᱵᱚᱠᱚᱧ ᱟᱨ ᱵᱟᱹᱦᱩ ᱛᱤᱠᱤᱱᱟᱜ ᱫᱩᱞᱟᱹᱲ ᱩᱱᱟᱹᱜ ᱜᱟᱵᱟᱱ ᱟᱠᱟᱱᱟ ᱪᱮ ᱵᱟᱹᱦᱩ ᱢᱤᱫ ᱞᱮᱛᱟᱲ ᱯᱷᱳᱱᱟ, ᱢᱟᱱᱮ ᱵᱚᱞ ᱮᱱᱮᱡ ᱡᱚᱠᱷᱚᱱ ᱮ ᱯᱷᱳᱱᱟ, ᱵᱟ ᱵᱚᱠᱚᱧ? ᱦᱳᱭ, ᱤᱧ ᱜᱮ ᱵᱟᱹᱧ ᱥᱮ ᱯᱷᱳᱱ ᱦᱚᱸ ᱠᱷᱟᱹᱲ ᱵᱟᱭ ᱜᱟᱱᱚᱜᱼᱟ᱾ ᱵᱟᱵᱟ ᱞᱟᱹᱜᱤᱫ ᱪᱟ? ᱦᱮᱸ᱾ ᱪᱮᱫ ᱪᱟᱢ ᱵᱮᱱᱟᱣᱟ? ᱟᱹᱰᱤ ᱵᱷᱮᱜᱟᱨ ᱜᱮᱫᱚ᱾ ᱚᱱᱟ ᱫᱚ ᱛᱚᱣᱟ ᱠᱟᱱᱟ ᱪᱮ ᱪᱮᱫ ᱠᱟᱱᱟ? ᱪᱮ ᱢᱟᱹᱨᱤᱪ? ᱪᱮᱫ ᱤᱧ ᱢᱮᱱᱟ, ᱜᱷᱚᱱᱥᱟᱢ ᱫᱟᱫᱟ ᱦᱟᱜ ᱡᱟᱸᱜᱟᱧ ᱧᱮᱞ ᱠᱷᱟᱱ ᱚᱱᱟ ᱵᱟᱺᱫᱤ ᱜᱩᱰᱱᱟᱹᱣ ᱞᱮᱠᱟ ᱜᱤᱧ ᱵᱩᱡᱷᱟᱹᱣᱟ ᱤᱧ ᱢᱟ᱾ ᱩᱱᱟᱹᱜ ᱞᱟᱹᱴᱩ ᱞᱟᱹᱴᱩ ᱡᱟᱸᱜᱟ᱾ ᱥᱟᱹᱫᱷᱩ ᱫᱟ, ᱟᱞᱮ ᱱᱚᱣᱟ ᱯᱷᱳᱴᱳ ᱵᱞᱚᱜ ᱨᱮ ᱤᱭᱟᱹ ᱢᱮᱥᱮ, ᱟᱲᱟᱜ ᱢᱮᱥᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱚᱵᱷᱮᱢᱵᱚᱨ 1 ᱛᱟᱹᱨᱤᱠᱷ ᱠᱟᱱᱟ, ᱢᱮᱱ ᱫᱚ ᱱᱟᱦᱟᱜ ᱥᱚᱱᱤᱵᱟᱨ ᱠᱟᱱᱟ ᱛᱟᱵᱚᱱ᱾ ᱴᱟᱭᱤᱢ ᱫᱚ ᱥᱟᱰᱮᱭᱮᱱᱟ 7:50᱾ ᱟᱨ ᱯᱟᱠᱟᱯᱟᱠᱤ ᱛᱮᱦᱮᱧ ᱫᱚ ᱱᱟᱦᱟᱜ ᱚᱲᱟᱜ ᱠᱷᱚᱱᱟᱜ ᱥᱮᱱ ᱦᱩᱭᱩᱜᱼᱟ, 80 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ ᱛᱟᱵᱚᱱ, 80 100 ᱠᱤᱞᱳᱢᱤᱴᱟᱨ ᱠᱷᱚᱱᱟᱜ ᱦᱚᱸ ᱡᱟᱹᱥᱛᱤ ᱜᱚᱫᱚᱜ ᱞᱮᱠᱟᱧ ᱵᱩᱡᱷᱟᱹᱣᱮᱫᱼᱟ ᱛᱟᱵᱚᱱ᱾ ᱢᱮᱱ ᱫᱚ ᱱᱟᱦᱟᱜ ᱵᱟᱹᱨᱯᱟᱫᱟ ᱵᱟᱡᱟᱨ ᱥᱩᱨ, ᱢᱟᱱᱮ ᱵᱟᱹᱨᱯᱟᱫᱟ ᱠᱷᱚᱱᱟᱜ ᱯᱟᱠᱟᱯᱟᱠᱤ ᱞᱟᱜᱽᱵᱷᱟᱜᱽ 20-30 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ ᱯᱟᱞᱮᱱ, ᱤᱧᱟᱹᱜ ᱚᱱᱩᱢᱟᱱ ᱛᱮᱜᱮ ᱱᱟᱦᱟᱜ ᱤᱧ ᱢᱮᱱᱮᱫᱼᱟ ᱛᱟᱵᱚᱱ, ᱚᱱᱟ ᱩᱱᱟᱹᱜ ᱴᱷᱟᱹᱣᱠᱟᱹ ᱫᱚ ᱱᱟᱦᱟᱜ ᱵᱟᱹᱧ ᱢᱮᱱ ᱫᱟᱲᱮᱭᱟᱜ ᱠᱟᱱᱟ᱾ ᱟᱫᱚ ᱥᱟᱡᱟᱣ ᱥᱟᱯᱲᱟᱣ ᱯᱩᱨᱟᱹ ᱨᱮᱰᱤ ᱠᱚᱫᱚ ᱦᱩᱭᱱᱟ, ᱵᱮᱰᱤᱝ ᱵᱚᱥᱛᱨᱚ ᱠᱚᱦᱚᱸ ᱯᱮᱠ ᱦᱩᱭᱱᱟ, ᱜᱟᱹᱰᱤ ᱨᱮ ᱫᱚᱦᱚ ᱦᱩᱭᱱᱟ᱾ ᱟᱨ ᱤᱧᱟᱹᱜ ᱵᱟᱭᱤᱠ ᱛᱮᱜᱮ ᱱᱟᱦᱟᱜ ᱤᱧ ᱥᱮᱱᱚᱜᱼᱟ, ᱢᱮᱱ ᱫᱚ ᱱᱟᱦᱟᱜ ᱨᱟᱭᱨᱚᱝᱯᱩᱨ ᱵᱷᱳᱨ, ᱮᱸᱰᱮ ᱠᱷᱚᱱᱟᱜ ᱯᱮᱲᱟ ᱠᱚ ᱦᱤᱡᱩᱜ ᱠᱟᱱᱟ, ᱮᱸᱰᱮ ᱠᱷᱚᱱᱟᱜ ᱫᱚ ᱱᱟᱦᱟᱜ ᱵᱟᱭᱤᱠ ᱛᱮᱞᱮ ᱥᱮᱱᱚᱜᱼᱟ᱾ ᱟᱨ ᱟᱭᱳ ᱦᱚᱸ ᱠᱟᱹᱴᱤᱡ ᱱᱤᱛᱚᱜ ᱫᱚ ᱥᱮᱱᱚᱜ ᱵᱮᱲᱟ ᱨᱮ ᱠᱟᱹᱴᱤᱡ ᱵᱟᱭ ᱵᱟᱭᱤᱧ ᱡᱚᱲᱟᱣ ᱧᱚᱜ ᱟᱭᱟ᱾ ᱤᱭᱳ, ᱢᱟ ᱛᱚᱵᱮ ᱥᱮᱱᱚᱜ ᱠᱟᱹᱱᱟᱹᱧ, ᱵᱟᱹᱜᱤᱭᱟᱯᱮ ᱠᱟᱹᱱᱟᱹᱧ᱾ ᱟᱨ ᱩᱛᱩ, ᱦᱮᱸ, ᱫᱷᱤᱱᱟᱹᱝ ᱫᱚ ᱧᱮᱞ ᱜᱮ ᱥᱤᱪᱩᱭᱮᱥᱚᱱ ᱜᱮ ᱪᱮᱫ ᱞᱮᱠᱟᱜ ᱠᱟᱱᱟ᱾ ᱟᱨ ᱪᱮᱫ ᱮᱢ ᱪᱚᱸᱫᱟ ᱟᱠᱟᱫᱼᱟ ᱚᱱᱟ ᱫᱚ? ᱪᱟ, ᱵᱟᱵᱟ ᱞᱟᱹᱜᱤᱫ᱾ ᱵᱟᱵᱟ ᱞᱟᱹᱜᱤᱫ ᱪᱟ? ᱦᱮᱸ᱾ ᱪᱮᱫ ᱪᱟᱢ ᱵᱮᱱᱟᱣᱟ? ᱟᱹᱰᱤ ᱵᱷᱮᱜᱟᱨ ᱜᱮᱫᱚ᱾ ᱚᱱᱟ ᱫᱚ ᱛᱚᱣᱟ ᱠᱟᱱᱟ ᱪᱮ ᱪᱮᱫ ᱠᱟᱱᱟ? ᱪᱮ ᱢᱟᱹᱨᱤ ᱫᱟᱜ? ᱚᱢᱩᱞ ᱤᱧ ᱢᱮᱥᱟ ᱜᱚᱫ ᱟᱠᱟᱫᱼᱟ᱾ ᱚᱢᱩᱞ? ᱦᱮᱸ᱾ ᱟᱪᱪᱷᱟ, ᱚᱢᱩᱞ ᱟᱨ ᱪᱤᱱᱤ ᱠᱚ ᱠᱟᱹᱴᱤᱡ ᱪᱮᱫ ᱠᱚᱢ ᱦᱮᱰᱮᱡ ᱧᱚᱜ ᱠᱟᱛᱮᱫ ᱵᱟᱵᱟ ᱮᱢ ᱧᱚᱜ ᱟᱭᱟ ᱵᱟᱪᱷᱟ᱾ ᱟᱫᱟ ᱠᱚ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ ᱢᱟ᱾ ᱟᱨ ᱵᱟᱵᱟ ᱫᱚ ᱚᱠᱟᱭᱮᱱᱟᱭ? ᱚᱸᱰᱮ ᱠᱷᱟᱹᱨᱟᱹᱭ ᱪᱟᱞᱟᱣ ᱠᱟᱱᱟ᱾ ᱠᱷᱟᱹᱨᱟᱹᱭ, ᱚᱱᱟ ᱠᱷᱟᱹᱨᱟᱹᱭ ᱞᱟᱜ ᱧᱚᱜ ᱠᱮᱫᱼᱟ᱾ ᱦᱳᱭ, ᱦᱳᱭ, ᱢᱮᱱ ᱢᱮᱱ ᱛᱮᱜᱮ ᱦᱮᱡ ᱮᱱᱟ᱾ ᱟᱨ ᱱᱮᱛᱟᱨ ᱵᱟᱵᱟ ᱦᱚᱸ ᱦᱤᱡᱩᱜ ᱠᱟᱱᱟ᱾ ᱦᱮᱸ ᱵᱟ? ᱦᱮᱸ ᱵᱟ? ᱞᱚᱜᱚᱱ ᱦᱤᱡᱩᱜ ᱢᱮ᱾ ᱟᱭᱳ ᱪᱟᱭ ᱤᱥᱤᱱ ᱠᱮᱜᱼᱟ ᱟᱢ ᱵᱟᱠᱷᱟᱨ, ᱵᱟᱠᱷᱟᱱ ᱦᱟᱸᱜ ᱨᱟᱲᱮᱡᱚᱜ ᱠᱟᱱᱟ᱾ ᱪᱟ ᱢᱟ ᱞᱚᱞᱚ ᱞᱚᱞᱚ ᱜᱮᱠᱚ ᱧᱩᱭᱟ, ᱨᱮᱭᱟᱲ ᱠᱟᱛᱮᱫ ᱵᱟᱠᱚ ᱧᱩᱭᱟ᱾ ᱵᱟᱵᱟᱧ ᱢᱮᱱ ᱠᱮᱫ ᱠᱷᱟᱱ ᱟᱹᱰᱤ ᱦᱚᱨᱚᱵᱚᱨᱚ᱾ ᱦᱮᱸ ᱵᱟ, ᱫᱟᱹᱛᱟᱹᱱᱤ ᱠᱟᱱᱟᱢ ᱪᱮ ᱵᱟᱝ? ᱢᱮᱱᱮᱫ ᱟᱹᱧ ᱪᱟ ᱟᱭᱳ ᱤᱥᱤᱱ ᱠᱮᱫ ᱫᱚ, ᱞᱚᱜᱚᱱ ᱫᱷᱟᱨᱟ ᱧᱩᱭ ᱢᱮ, ᱞᱚᱞᱚ ᱞᱚᱞᱚ ᱜᱮ, ᱨᱟᱲᱮᱡ ᱠᱟᱛᱮᱫ ᱵᱟᱠᱚ ᱧᱩᱭᱟ᱾ ᱟᱢ ᱵᱟᱠᱷᱟᱨ ᱯᱩᱨᱟᱹ ᱛᱮᱦᱮᱧ ᱫᱚ ᱥᱯᱮᱥᱟᱞ ᱠᱚᱰᱨᱟᱭ ᱵᱮᱱᱟᱣ ᱠᱟᱜᱼᱟ᱾ ᱧᱩ ᱟᱠᱟᱫ ᱠᱷᱟᱱ ᱫᱚᱢ ᱛᱮᱦᱮᱧᱟᱜ ᱪᱟ ᱫᱚ ᱡᱤᱵᱚᱱ ᱵᱷᱳᱨ ᱵᱟᱢ ᱦᱤᱲᱤᱧ ᱫᱟᱲᱮᱭᱟᱜᱼᱟ, ᱵᱟᱪᱚ? ᱦᱮᱸ? ᱧᱩ ᱦᱩᱭᱩᱜᱼᱟ᱾ ᱦᱳᱭ, ᱦᱳᱭ᱾ ᱟᱨ ᱫᱟᱛᱨᱚᱢ ᱫᱚ ᱪᱮᱫ ᱞᱮᱠᱟ? ᱦᱩᱲᱩ ᱤᱨᱚᱜ ᱟᱨᱦᱚᱸᱢ ᱥᱮᱱᱚᱜ ᱞᱟᱹᱜᱤᱫ ᱪᱮ ᱪᱮᱫ ᱞᱮᱠᱟ? ᱚᱸᱰᱮ ᱚᱱᱟ ᱢᱟᱫᱟᱧ ᱥᱟᱯᱷᱟ ᱧᱚᱜ ᱠᱮᱜᱼᱟ᱾ ᱢᱟᱫᱟᱢ ᱥᱟᱯᱷᱟ ᱧᱚᱜ ᱠᱮᱜᱼᱟ? ᱦᱳᱭ, ᱟᱲᱟᱜ ᱠᱚ ᱮᱨ ᱦᱩᱭᱩᱜᱼᱟ᱾ ᱦᱳᱭ, ᱚᱱᱟ ᱢᱟᱫᱟ ᱨᱮ ᱵᱟᱪᱮ? ᱦᱳᱭ᱾ ᱦᱳᱭ ᱛᱚ᱾ ᱟᱫᱚ ᱴᱷᱤᱠ ᱜᱮᱭᱟ, ᱢᱟ ᱛᱚᱵᱮ᱾ ᱪᱟ ᱠᱚ ᱱᱟᱯᱟᱭ ᱫᱷᱟᱨᱟ ᱵᱟᱵᱟ ᱤᱥᱤᱱᱟᱭ ᱢᱮ ᱟᱨ ᱮᱢᱟᱭ ᱢᱮ᱾ ᱟᱨ ᱤᱧ ᱫᱩᱧ ᱜᱳᱭᱤᱝ ᱯᱷᱚᱨᱚᱜ ᱠᱟᱱᱟ ᱦᱟᱱᱛᱮ ᱟᱹᱰᱤ ᱥᱟᱺᱜᱤᱧ᱾ ᱦᱳᱭ ᱵᱟ, ᱟᱫᱚ ᱤᱭᱟᱹ ᱦᱚᱸ ᱪᱮᱫ? ᱡᱚᱛᱚᱧ ᱤᱥᱤᱱ ᱟᱠᱟᱫ ᱜᱮ, ᱫᱟᱠᱟ ᱠᱚ ᱵᱟᱢ ᱡᱚᱢ ᱜᱚᱫ ᱞᱮᱜᱼᱟ? ᱫᱟᱠᱟ ᱠᱚᱫᱚ ᱵᱟᱝ᱾ ᱫᱟᱠᱟ ᱠᱚᱫᱚ ᱱᱟᱦᱟᱜ ᱦᱟᱱᱛᱮ ᱨᱮᱞᱮ ᱡᱚᱢᱟ᱾ ᱟᱨ ᱥᱮᱛᱟᱜ ᱨᱮ ᱡᱚᱢ ᱠᱟᱛᱮ ᱴᱟᱭᱤᱢ ᱟᱨᱦᱚᱸ ᱞᱟᱜᱟᱜ ᱠᱟᱱᱟ᱾ ᱩᱱᱠᱩ ᱠᱚᱲᱟ ᱱᱟᱦᱟᱜ ᱡᱟᱦᱟᱸ ᱠᱚ ᱦᱤᱡᱩᱜ ᱠᱟᱱᱟ ᱪᱮ, ᱩᱱᱠᱩ ᱨᱟᱭᱨᱚᱝᱯᱩᱨ ᱥᱮᱴᱮᱨᱚᱜ ᱪᱮᱛᱟᱱ ᱨᱮ ᱢᱮᱱᱟᱜ ᱠᱚᱣᱟ᱾ ᱟᱨ ᱱᱚᱰᱮ ᱠᱷᱚᱱᱟᱜ ᱨᱟᱭᱨᱚᱝᱯᱩᱨ ᱱᱟᱦᱟᱜ ᱯᱟᱠᱷᱟᱯᱟᱠᱷᱤ 10 ᱠᱤᱞᱳᱢᱤᱴᱟᱨ ᱜᱟᱱ ᱦᱩᱭᱩᱜᱼᱟ ᱢᱟᱱᱮ᱾ ᱟᱫᱚ ᱤᱧ ᱦᱚᱸ ᱦᱚᱨᱚᱵᱚᱨᱚ, ᱢᱟᱱᱮ ᱩᱱᱟᱹᱜ ᱥᱟᱺᱜᱤᱧ ᱠᱷᱚᱱᱟᱜ ᱠᱚ ᱦᱤᱡᱩᱜ ᱠᱟᱱᱟ ᱟᱨ ᱤᱧ ᱦᱚᱸ ᱩᱱᱠᱩ ᱢᱟᱲᱟᱝ ᱨᱮ ᱵᱟᱹᱧ ᱥᱮᱴᱮᱨᱚᱜ ᱠᱷᱟᱱ ᱩᱱᱠᱩ ᱦᱚᱸᱠᱚ ᱟᱹᱲᱤᱥᱚᱜᱼᱟ᱾ ᱟᱫᱚ ᱦᱚᱨᱚᱵᱚᱨᱚ ᱱᱟᱦᱟᱜ ᱫᱟᱠᱟ ᱠᱚᱫᱚ ᱵᱟᱹᱧ ᱡᱚᱢᱮᱫᱼᱟ ᱛᱚᱵᱮ᱾ ᱦᱳᱭ᱾ ᱟᱨ ᱱᱚᱜᱼᱚᱭ ᱱᱚᱣᱟ ᱴᱩᱯᱤ ᱛᱟᱵᱚᱱ ᱴᱷᱟᱹᱴᱩᱭᱮᱱᱟ ᱪᱤᱧ, ᱮᱱᱠᱷᱟᱱ ᱱᱚᱣᱟ ᱴᱩᱯᱤ ᱫᱚ ᱢᱟᱲᱟᱝ ᱵᱚᱨᱥᱚᱣᱟᱜ ᱴᱩᱯᱤ ᱠᱟᱱᱟ, ᱫᱚᱦᱚ ᱟᱠᱟᱫ ᱜᱤᱭᱟᱹᱧ, ᱟᱹᱰᱤ ᱡᱚᱛᱚᱱ ᱛᱤᱧ ᱫᱚᱦᱚ ᱞᱮᱫᱼᱟ᱾ ᱟᱫᱚ ᱴᱷᱟᱹᱴᱩᱭᱮᱱ ᱛᱮ ᱱᱟᱦᱟᱜ ᱱᱚᱣᱟ ᱴᱩᱯᱤ ᱫᱚᱧ ᱚᱰᱚᱠ ᱠᱮᱜᱼᱟ᱾ ᱱᱚᱣᱟ ᱴᱩᱯᱤ ᱱᱟᱦᱟᱜ ᱤᱧ ᱚᱰᱚᱠ ᱠᱮᱜᱼᱟ ᱴᱷᱟᱹᱴᱩᱭᱮᱱ ᱛᱤᱧ᱾ ᱟᱫᱚ ᱪᱮᱫ ᱞᱮᱠᱟ ᱱᱚᱣᱟ ᱴᱩᱯᱤ ᱦᱚᱸ ᱛᱟᱵᱚᱱ ᱧᱮᱞᱚᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱤᱱᱴᱟᱨᱮᱥᱴᱤᱝ ᱫᱷᱟᱨᱟ ᱦᱩᱭᱩᱜᱼᱟ ᱟᱨ ᱤᱧ ᱦᱚᱸ ᱚᱰᱚᱠ ᱩᱛᱟᱹᱨᱚᱜᱼᱟ ᱛᱟᱵᱚᱱ᱾ ᱦᱮᱸ ᱵᱟ, ᱞᱚᱞᱚ ᱠᱟᱱᱟ ᱪᱮ ᱵᱟᱝ? ᱞᱚᱞᱚ ᱠᱟᱱᱟ ᱤᱱᱠᱟᱹ᱾ ᱥᱤᱵᱤᱞ ᱵᱩᱡᱷᱟᱹᱜ ᱠᱟᱱᱟ? ᱦᱚᱸ, ᱥᱤᱵᱤᱞ ᱵᱩᱡᱷᱟᱹᱜ ᱠᱟᱱᱟ᱾ ᱟᱭᱳᱣᱟᱜ ᱪᱟ ᱫᱚ ᱥᱤᱵᱤᱞ ᱜᱮᱭᱟ᱾ ᱤᱭᱳ, ᱯᱩᱨᱟᱹ ᱵᱮᱥ ᱪᱟᱢ ᱵᱮᱱᱟᱣ ᱟᱠᱟᱫ ᱛᱮᱦᱮᱧ ᱫᱚ᱾ ᱦᱳᱭ ᱵᱟ, ᱢᱟ ᱛᱚᱵᱮ ᱧᱩᱭ ᱢᱮ᱾ ᱦᱳᱭ᱾ ᱢᱚᱪᱟ ᱠᱚ ᱟᱞᱚᱢ ᱟᱛᱟᱨᱚᱜᱼᱟ, ᱵᱟᱠᱷᱟᱱ ᱫᱟᱠᱟ ᱠᱚ ᱵᱟᱭ ᱥᱤᱵᱤᱞ ᱢᱮᱭᱟ᱾ ᱵᱟᱝ, ᱠᱟᱹᱴᱤᱡ ᱠᱟᱹᱴᱤᱡ ᱤᱧ ᱪᱮᱯᱮᱡᱮᱜᱼᱟ᱾ ᱟᱨ ᱴᱟᱭᱤᱢ ᱥᱟᱰᱮ ᱜᱚᱫ ᱮᱱᱟ 9:28 ᱛᱟᱵᱚᱱ᱾ ᱟᱨ ᱱᱤᱛᱚᱜ ᱫᱚ ᱱᱟᱦᱟᱜ ᱵᱟᱝᱨᱤᱯᱩᱥᱤ ᱜᱷᱟᱹᱴᱤ ᱨᱮ ᱢᱮᱱᱟᱜ ᱞᱮᱭᱟ᱾ ᱟᱨ ᱟᱹᱰᱤ ᱯᱩᱨᱟᱹ ᱡᱚᱢᱟ ᱠᱟᱱᱟ ᱛᱟᱵᱚᱱ᱾ ᱱᱚᱰᱮ ᱯᱟᱠᱟᱯᱟᱠᱤ ᱟᱫᱷᱟ ᱜᱷᱚᱱᱴᱟ, 1 ᱜᱷᱚᱱᱴᱟ ᱫᱚ ᱱᱟᱦᱟᱜ ᱞᱟᱜᱟᱣ ᱞᱮᱠᱟᱧ ᱵᱩᱡᱷᱟᱹᱣᱮᱫᱼᱟ, ᱪᱮᱫᱟᱜ ᱥᱮ ᱛᱮᱦᱮᱧ ᱡᱟᱹᱥᱛᱤ ᱠᱷᱚᱱᱟᱜ ᱡᱟᱹᱥᱛᱤ ᱡᱟᱢ ᱫᱷᱟᱨᱟᱧ ᱧᱮᱞ ᱠᱮᱜᱼᱟ ᱛᱟᱵᱚᱱ ᱜᱷᱟᱹᱴᱤ ᱨᱮ᱾ ᱟᱨ ᱢᱟᱲᱟᱝ ᱠᱚᱧ ᱦᱮᱡ ᱵᱟᱲᱟ ᱟᱠᱟᱱ ᱜᱮ, ᱩᱱᱟᱹᱜ ᱡᱟᱢ ᱫᱚ ᱵᱟᱹᱧ ᱧᱮᱞ ᱵᱟᱲᱟ ᱟᱠᱟᱫᱼᱟ᱾ ᱟᱨ ᱦᱟᱸᱰᱮ ᱡᱟᱦᱟᱸ ᱨᱮᱱᱟᱜ ᱠᱷᱮᱞ ᱞᱮ ᱥᱮᱱᱚᱜ ᱠᱟᱱᱟ, ᱠᱷᱮᱞᱳᱰ ᱦᱮᱯᱨᱟᱣ, ᱚᱸᱰᱮ ᱫᱚ ᱱᱟᱦᱟᱜ ᱯᱟᱠᱟᱯᱟᱠᱤ 12 ᱵᱟᱡᱮ ᱥᱮᱫ ᱨᱮ ᱠᱷᱮᱞ ᱢᱮᱱᱟᱜᱼᱟ᱾ ᱟᱫᱚ ᱟᱨ ᱛᱟᱵᱚᱱ ᱴᱟᱭᱤᱢ ᱫᱚ ᱱᱟᱦᱟᱜ ᱥᱟᱰᱮᱭᱮᱱᱟ 11:40, ᱟᱨ ᱵᱟᱹᱨᱯᱟᱫᱟ ᱠᱚᱫᱚ ᱱᱟᱦᱟᱜ ᱞᱮ ᱯᱟᱨᱚᱢ ᱠᱮᱜᱼᱟ ᱛᱟᱵᱚᱱ᱾ ᱵᱟᱹᱨᱯᱟᱫᱟ ᱠᱚ ᱯᱟᱨᱚᱢ ᱠᱟᱛᱮᱫ ᱱᱚᱣᱟ ᱪᱮᱫ ᱡᱟᱭᱜᱟ ᱪᱚ ᱱᱟᱦᱟᱜ ᱞᱮ ᱥᱮᱴᱮᱨ ᱟᱠᱟᱜᱼᱟ, ᱟᱫᱚ ᱵᱟᱹᱧ ᱵᱟᱲᱟᱭ ᱜᱚᱫ ᱟᱠᱟᱜᱼᱟ᱾ ᱦᱳᱴᱮᱞ ᱥᱤᱢᱲᱤ ᱯᱟᱲ, ᱱᱚᱰᱮ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱱᱤᱛᱚᱜ ᱤᱧ ᱵᱷᱤᱰᱤᱭᱳᱧ ᱵᱮᱱᱟᱣ ᱩᱛᱟᱹᱨᱮᱜᱼᱟ᱾ ᱟᱨ ᱡᱟᱦᱟᱸ ᱴᱷᱟᱹᱣᱠᱟᱹ ᱟᱠᱟᱱ ᱡᱟᱭᱜᱟ ᱱᱟᱦᱟᱜ ᱞᱮ ᱥᱮᱱᱚᱜ ᱠᱟᱱᱟ, ᱚᱸᱰᱮ ᱫᱚ ᱱᱟᱦᱟᱜ ᱟᱹᱣᱨᱤ ᱞᱮ ᱥᱮᱴᱮᱨᱚᱜᱼᱟ ᱛᱟᱵᱚᱱ᱾ ᱟᱨ ᱪᱮᱫ ᱠᱷᱟᱹᱛᱤᱨ ᱱᱟᱦᱟᱜ ᱞᱮ ᱥᱮᱱᱚᱜ ᱠᱟᱱᱟ, ᱚᱱᱟ ᱢᱟᱯᱮ ᱴᱷᱤᱠᱟᱹᱭᱮᱫ ᱜᱮᱭᱟ, ᱠᱷᱮᱞᱳᱰ ᱦᱮᱯᱨᱟᱣ᱾ ᱟᱨ ᱛᱮᱦᱮᱧᱟᱜ ᱠᱷᱮᱞᱳᱰ ᱦᱮᱯᱨᱟᱣ ᱜᱮ ᱱᱟᱦᱟᱜ ᱪᱮᱫ ᱞᱮᱠᱟᱜ ᱠᱟᱱᱟ, ᱚᱱᱟ ᱢᱟ ᱚᱠᱛᱚ ᱜᱮ ᱱᱟᱦᱟᱜ ᱞᱟᱹᱭᱟ ᱛᱟᱵᱚᱱ᱾ ᱟᱨ ᱠᱚᱲᱟ ᱠᱚ ᱫᱟᱠᱟ ᱠᱚ ᱡᱚᱢ ᱵᱟᱲᱟ ᱩᱴᱷᱟᱹᱣ ᱠᱟᱛᱮ ᱱᱟᱦᱟᱜ, ᱟᱨ ᱵᱟᱫ ᱵᱟᱹᱠᱤ ᱠᱤᱪᱷᱩ ᱜᱟᱱ ᱛᱤᱱᱟᱹᱜ ᱜᱟᱱ ᱵᱟᱠᱚ ᱡᱚᱢ ᱩᱴᱷᱟᱹᱣ ᱠᱟᱱᱟ, ᱩᱱᱠᱩ ᱱᱟᱦᱟᱜ ᱞᱮ ᱛᱟᱺᱜᱤ ᱟᱠᱟᱫ ᱠᱚᱣᱟ, ᱟᱨ ᱞᱮ ᱩᱴᱷᱟᱹᱣ ᱩᱛᱟᱹᱨᱚᱜᱼᱟ ᱛᱟᱵᱚᱱ᱾ ᱟᱨ ᱟᱞᱮᱭᱟᱜ ᱛᱮᱦᱮᱧᱟᱜ ᱠᱷᱮᱞ ᱫᱚ ᱱᱟᱦᱟᱜ ᱢᱩᱪᱟᱹᱫ ᱨᱮ ᱩᱛᱟᱹᱨ ᱢᱮᱱᱟᱜᱼᱟ᱾ ᱱᱮᱛᱟᱨ ᱢᱮᱱᱟᱭᱟ ᱵᱤᱡᱚᱭ ᱵᱚᱠᱚᱧ, ᱡᱚᱦᱟᱨ ᱜᱮ᱾ ᱟᱨ ᱱᱮᱛᱟᱨ ᱢᱮᱱᱟᱭᱟ ᱢᱚᱜᱽᱞᱟ ᱫᱟ, ᱟᱨ ᱱᱮᱛᱟᱨ ᱢᱮᱱᱟᱭᱟ ᱜᱚᱨᱟ ᱫᱟ᱾ ᱟᱨ ᱱᱚᱜᱼᱚᱭ ᱱᱚᱝᱠᱟ ᱱᱟᱜ ᱥᱮᱱᱚᱜ ᱠᱟᱱᱟᱞᱮ᱾ ᱱᱮᱛᱟᱨ ᱜᱩᱢᱚᱱ ᱫᱟ, ᱱᱮᱛᱟᱨ ᱜᱷᱚᱱᱥᱭᱟᱢ ᱫᱟᱫᱟ ᱢᱮᱱᱟᱭᱟ᱾ ᱟᱨ ᱪᱮᱫ ᱞᱮᱠᱟ, ᱱᱟᱯᱟᱭ ᱜᱮ? ᱡᱚᱦᱟᱨ ᱜᱮ ᱥᱟᱱᱟᱢ ᱠᱚ, ᱟᱹᱰᱤ ᱫᱤᱱ ᱯᱚᱨᱮ ᱵᱚᱱ ᱧᱟᱯᱟᱢ ᱠᱟᱱᱟ ᱟᱢᱟᱜ ᱵᱷᱤᱰᱤᱭᱳ ᱨᱮ᱾ ᱟᱹᱰᱤ ᱫᱤᱱ ᱯᱚᱨ ᱞᱟᱝ ᱧᱟᱯᱟᱢ ᱠᱟᱱᱟ ᱟᱞᱟᱝ ᱫᱚ᱾ ᱧᱟᱯᱟᱢ ᱦᱚᱸᱞᱟᱝ ᱧᱟᱯᱟᱢ ᱠᱟᱱᱟ, ᱧᱟᱯᱟᱢ ᱦᱚᱸᱞᱟᱝ ᱧᱟᱯᱟᱢ ᱦᱚᱪᱚᱭᱮᱫ ᱠᱚᱣᱟ ᱟᱹᱰᱤ ᱫᱤᱱ ᱯᱚᱨᱮ ᱟᱢᱟᱜ ᱵᱷᱤᱰᱤᱭᱳ ᱨᱮ ᱱᱟᱜ᱾ ᱦᱳᱭ, ᱦᱳᱭ, ᱦᱳᱭ᱾ ᱟᱨ ᱡᱟᱦᱟᱱᱟᱜ ᱫᱚ ᱵᱟᱹᱧ ᱢᱮᱱᱟ, ᱯᱚᱨᱮ ᱛᱮᱧ ᱢᱮᱱᱟ ᱱᱟᱜ᱾ ᱠᱷᱮᱞ ᱠᱚ ᱪᱟᱵᱟ ᱵᱟᱲᱟ ᱠᱟᱛᱮᱫ᱾ ᱦᱮᱸ, ᱠᱷᱮᱞ ᱠᱚ ᱪᱟᱵᱟ ᱵᱟᱲᱟ ᱠᱟᱛᱮᱫ᱾ ᱟᱪᱪᱷᱟ, ᱴᱷᱤᱠ ᱜᱮᱭᱟ᱾ ᱟᱨ ᱱᱚᱜᱼᱚ ᱱᱚᱝᱠᱟᱱᱟᱜ ᱠᱚᱲᱟ ᱠᱚ ᱵᱟᱫ ᱵᱟᱹᱠᱤ ᱚᱰᱚᱠᱚᱜ ᱪᱮᱛᱟᱱ ᱨᱮ ᱢᱮᱱᱟᱜ ᱠᱚᱣᱟ᱾ ᱟᱨ ᱱᱩᱭ ᱫᱚ ᱦᱟᱸᱜ ᱜᱩᱢᱞᱟ, ᱜᱩᱢᱞᱟ ᱨᱤᱱᱤᱡ᱾ ᱜᱩᱢᱞᱟ ᱨᱤᱱᱤᱡ ᱫᱚ ᱵᱟᱝ ᱜᱮ, ᱟᱵᱚ ᱱᱚᱛᱮᱱᱤᱡ ᱠᱟᱱ ᱜᱮᱭᱟ᱾ ᱟᱵᱚ ᱱᱚᱛᱮᱱᱤᱡ ᱜᱮ? ᱦᱳᱭ᱾ ᱪᱮᱫ ᱟᱹᱛᱩ? ᱠᱩᱞᱤ ᱧᱚᱜ ᱢᱮ, ᱚᱠᱟ ᱠᱷᱚᱱᱤᱡ ᱠᱟᱱᱟᱭ? ᱪᱮᱫ ᱟᱹᱛᱩ ᱛᱟᱞᱟᱝ? ᱦᱮᱸ? ᱠᱚᱞᱟᱵᱤᱨᱟᱹ᱾ ᱠᱚᱞᱟᱵᱤᱨᱟᱹ, ᱱᱚᱣᱟ ᱤᱭᱟᱹ ᱨᱟᱡᱽᱱᱚᱜᱚᱨ ᱥᱮᱫ? ᱦᱳᱭ, ᱦᱳᱭ᱾ ᱦᱳᱭ, ᱦᱳᱭ᱾ ᱵᱟᱝ, ᱤᱧ ᱜᱩᱢᱞᱟ ᱥᱮᱫ ᱠᱷᱚᱱᱟᱜ, ᱤᱧ ᱫᱚ ᱜᱩᱢᱞᱟ ᱜᱤᱧ ᱵᱟᱲᱟᱭ ᱜᱚᱫ ᱟᱠᱟᱫᱼᱟ᱾ ᱟᱪᱪᱷᱟ, ᱟᱪᱪᱷᱟ᱾ ᱟᱵᱚ ᱥᱟᱱᱛᱟᱲ ᱠᱚᱲᱟ ᱜᱮ ᱫᱚ ᱱᱟᱦᱟᱜ? ᱦᱮᱸ, ᱥᱟᱱᱛᱟᱲ ᱜᱮ᱾ ᱟᱪᱪᱷᱟ, ᱧᱩᱛᱩᱢ ᱫᱚ? ᱨᱟᱡᱩ ᱦᱟᱸᱥᱫᱟ᱾ ᱨᱟᱡᱩ ᱦᱟᱸᱥᱫᱟ, ᱟᱪᱪᱷᱟ, ᱴᱷᱤᱠ ᱜᱮᱭᱟ᱾ ᱟᱨ ᱯᱩᱨᱟᱹ ᱴᱷᱤᱠ ᱜᱮᱭᱟᱢ ᱛᱚ? ᱦᱮᱸ, ᱴᱷᱤᱠ ᱜᱮᱭᱟ᱾ ᱴᱷᱤᱠ ᱜᱮᱭᱟ ᱛᱚᱵᱮ᱾ ᱦᱳᱭ, ᱦᱳᱭ᱾ A few moments later. ᱟᱨ ᱛᱟᱵᱚᱱ ᱯᱩᱨᱟᱹᱯᱩᱨᱤ ᱴᱷᱟᱹᱣᱠᱟᱹ ᱟᱠᱟᱱ ᱡᱟᱭᱜᱟ ᱥᱮᱴᱮᱨ ᱩᱛᱟᱹᱨ ᱦᱩᱭᱱᱟ, ᱢᱮᱱᱫᱚ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱛᱟᱵᱚᱱ᱾ ᱟᱨ ᱵᱷᱚᱲᱟᱜᱟᱹᱰᱤᱭᱟᱹ ᱴᱩᱨᱱᱟᱢᱮᱱᱴ ᱢᱟ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ, ᱟᱹᱰᱤ ᱨᱚᱢᱡᱷᱚᱢ ᱦᱩᱭᱩᱜᱼᱟ ᱛᱟᱵᱚᱱ, ᱟᱹᱰᱤ ᱜᱮᱫᱟᱨᱤᱝ, ᱟᱹᱰᱤ ᱥᱚᱠᱛᱚ ᱵᱷᱤᱲᱚᱜᱼᱟ᱾ ᱟᱨ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱫᱚ ᱱᱟᱦᱟᱜ ᱛᱟᱵᱚᱱ᱾ ᱟᱫᱚ ᱴᱟᱭᱤᱢ ᱫᱚ ᱱᱟᱦᱟᱜ ᱥᱟᱰᱮᱭᱮᱱᱟ ᱜᱩᱴᱮ 20᱾ ᱟᱨ ᱟᱞᱮᱭᱟᱜ ᱫᱚ ᱱᱟᱦᱟᱜ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱨᱮᱫᱚ ᱛᱮᱦᱮᱧ ᱫᱚ ᱱᱟᱦᱟᱜ ᱮᱛᱚᱦᱚᱵ ᱫᱤᱱ ᱠᱟᱱᱟ, ᱟᱞᱮᱭᱟᱜ ᱫᱚ ᱱᱟᱦᱟᱜ ᱢᱩᱪᱟᱹᱫ ᱠᱷᱮᱞ ᱠᱟᱱᱟ ᱛᱟᱵᱚᱱ᱾ ᱟᱫᱚ ᱱᱤᱛᱚᱜ ᱱᱟᱦᱟᱜ ᱠᱚᱲᱟ ᱠᱚᱠᱚ ᱥᱟᱡᱟᱣ ᱥᱟᱯᱲᱟᱣ ᱠᱟᱛᱮ ᱱᱟᱦᱟᱜ ᱣᱟᱨᱢ ᱟᱯ ᱠᱚ ᱪᱷᱩᱴᱟᱹᱣ ᱠᱟᱱᱟ᱾ ᱟᱨ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱭ ᱟᱞᱮ, ᱚᱱᱟ ᱢᱟ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱫᱚ ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱢᱟ ᱦᱩᱭ ᱟᱞᱮ ᱜᱮᱭᱟ᱾ ᱟᱫᱚ ᱠᱚᱲᱟ ᱠᱚ ᱯᱩᱨᱟᱹ ᱣᱟᱨᱢ ᱟᱯ ᱨᱮ ᱢᱮᱱᱟᱜ ᱠᱚᱣᱟ ᱛᱟᱵᱚᱱ᱾ ᱫᱟᱫᱟ, ᱡᱚᱦᱟᱨ ᱜᱮ᱾ ᱡᱚᱦᱟᱨ ᱜᱮ᱾ ᱟᱨ ᱛᱮᱦᱮᱧ ᱫᱚ ᱱᱟᱣᱟ ᱡᱟᱹᱨᱥᱤ ᱛᱮᱵᱚ ᱳᱯᱮᱱᱤᱝ ᱮᱜᱼᱟ ᱯᱟᱞᱮᱱ? ᱱᱟᱣᱟ ᱵᱟᱹᱦᱩ ᱠᱩᱲᱤ ᱞᱮᱠᱟ, ᱱᱟᱣᱟ ᱡᱟᱶᱟᱭ ᱞᱮᱠᱟ᱾ ᱟᱪᱪᱷᱟ, ᱴᱷᱤᱠ ᱜᱮᱭᱟ᱾ ᱟᱫᱚ ᱡᱟᱹᱥᱛᱤ ᱠᱚᱫᱚ ᱵᱷᱤᱰᱤᱭᱳ ᱫᱚ ᱵᱟᱹᱧ ᱵᱮᱱᱟᱣᱟ ᱛᱟᱵᱚᱱ᱾ ᱱᱤᱛᱚᱜ ᱫᱚ ᱣᱟᱨᱢ ᱟᱯ ᱵᱟᱲᱟ ᱠᱟᱛᱮᱫ ᱞᱮ ᱢᱚᱭᱫᱟᱱ ᱞᱮ ᱵᱚᱞᱚᱱᱟ, ᱤᱱᱟᱹ ᱯᱚᱨᱮ ᱱᱟᱦᱟᱜ ᱧᱟᱯᱟᱢ ᱦᱩᱭᱩᱜᱼᱟ᱾ ᱟᱨ ᱱᱚᱜᱼᱚᱭ ᱱᱚᱝᱠᱟ ᱱᱟᱦᱟᱜ ᱞᱟᱞ ᱱᱟᱣᱟ ᱞᱩᱠ ᱠᱟᱛᱮ ᱱᱟᱦᱟᱜ ᱛᱮᱦᱮᱧ ᱫᱚ ᱱᱟᱦᱟᱜ ᱯᱨᱚᱛᱷᱚᱢ ᱮᱱᱮᱡ ᱦᱩᱭᱩᱜ ᱠᱟᱱᱟ ᱛᱟᱵᱚᱱ, ᱢᱮᱱᱫᱚ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱨᱮ᱾ ᱟᱨ ᱛᱮᱦᱮᱧ ᱢᱮᱱᱮᱡᱟᱨ ᱫᱚ ᱱᱟᱦᱟᱜ ᱚᱠᱚᱭ ᱪᱚᱝ, ᱵᱟᱹᱧ ᱵᱟᱲᱟᱭ ᱜᱚᱫ ᱟᱠᱟᱫᱼᱟ᱾ ᱟᱹᱞᱤᱧ᱾ ᱟᱹᱵᱤᱱ ᱜᱮ? ᱟᱪᱪᱷᱟ, ᱟᱪᱪᱷᱟ, ᱡᱚᱦᱟᱨ ᱜᱮ᱾ ᱡᱚᱦᱟᱨ᱾ ᱟᱹᱵᱤᱱᱟᱜ ᱧᱩᱛᱩᱢ ᱫᱚ ᱱᱟᱦᱟᱜ? ᱨᱚᱵᱤᱱᱫᱨᱚᱱᱟᱛᱷ ᱢᱟᱨᱟᱱᱰᱤ᱾ ᱟᱪᱪᱷᱟ, ᱟᱪᱪᱷᱟ᱾ ᱥᱩᱱᱤᱞ ᱱᱟᱭᱮᱠ᱾ ᱥᱩᱱᱤᱞ ᱱᱟᱭᱮᱠ᱾ ᱟᱪᱪᱷᱟ, ᱥᱩᱱᱤᱞ FC ᱵᱷᱚᱲᱟᱜᱟᱹᱰᱤᱭᱟᱹ ᱴᱤᱢ ᱱᱟᱦᱟᱜ᱾ ᱵᱷᱚᱸᱰᱜᱟ, ᱵᱷᱚᱸᱰᱜᱟ᱾ ᱦᱳᱭ, ᱛᱮᱦᱮᱧᱟᱜ ᱴᱤᱢ ᱧᱩᱛᱩᱢ ᱫᱚ ᱱᱟᱦᱟᱜ ᱛᱟᱦᱚᱞᱮ ᱥᱩᱱᱤᱞ FC ᱠᱤᱝᱯᱷᱤᱥᱚᱨ FC ᱯᱚᱴᱠᱟ ᱱᱟᱦᱟᱜ᱾ ᱦᱳᱭ, ᱦᱳᱭ᱾ ᱦᱳᱭ, ᱟᱫᱚ ᱱᱩᱭ ᱫᱚ ᱱᱟᱦᱟᱜ ᱢᱟᱹᱞᱤᱠ ᱠᱟᱱᱟᱭ᱾ ᱟᱪᱪᱷᱟ, ᱴᱷᱤᱠ ᱜᱮᱭᱟ ᱛᱚᱵᱮ᱾ ᱢᱮᱱᱮᱡᱟᱨ᱾ ᱟᱪᱪᱷᱟ, ᱟᱢ ᱱᱟᱦᱟᱜ ᱢᱟᱨᱰᱤ ᱠᱚᱲᱟ, ᱟᱵᱚ ᱜᱩᱥᱴᱤ, ᱜᱩᱥᱴᱤ᱾ ᱟᱪᱪᱷᱟ, ᱟᱯᱚᱱ ᱠᱚ ᱱᱟ? ᱥᱩᱱᱤᱞ ᱱᱟᱭᱮᱠ᱾ ᱥᱩᱱᱤᱞ ᱱᱟᱭᱮᱠ᱾ ᱟᱯᱚᱱ ᱠᱚ? ᱯᱷᱟᱹᱜᱩ᱾ ᱯᱷᱟᱹᱜᱩ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱱᱤᱛᱚᱜ ᱫᱚ ᱴᱟᱭᱤᱢ ᱵᱟᱝ ᱵᱤᱞᱚᱢ ᱠᱟᱛᱮ ᱜᱚᱰᱟ ᱵᱷᱤᱛᱤᱨ ᱜᱮ ᱵᱚᱞᱚ ᱦᱩᱭᱩᱜᱼᱟ ᱟᱨ ᱛᱮᱦᱮᱧᱟᱜ ᱨᱮᱡᱟᱞᱴ ᱜᱮ ᱱᱟᱦᱟᱜ ᱪᱮᱫ ᱞᱮᱠᱟᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱞᱟᱹᱭ ᱟᱯᱮᱭᱟ᱾ ᱟᱨ ᱱᱤᱛᱚᱜ ᱫᱚ ᱱᱟᱦᱟᱜ ᱵᱚᱞᱚ ᱦᱩᱭᱩᱜ ᱠᱟᱱᱟ ᱛᱟᱵᱚᱱ ᱢᱚᱭᱫᱟᱱ, ᱢᱮᱱᱫᱚ ᱱᱟᱦᱟᱜ ᱵᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱢᱚᱭᱫᱟᱱ᱾ ᱟᱨ ᱟᱹᱰᱤ ᱥᱟᱺᱜᱤᱧ ᱨᱮᱞᱮ ᱰᱮᱨᱟ ᱟᱠᱟᱱᱟ᱾ ᱟᱨ ᱧᱮᱞ ᱧᱮᱞ ᱛᱮ ᱛᱟᱵᱚᱱ ᱥᱮᱠᱮᱱᱰ ᱢᱮᱪ ᱫᱚ ᱯᱩᱨᱟᱹᱯᱩᱨᱤ ᱞᱮ ᱫᱟᱲᱮ ᱩᱛᱟᱹᱨ ᱮᱱᱟ 2-0 ᱜᱳᱞ ᱛᱮ ᱱᱟᱦᱟᱜ ᱛᱟᱵᱚᱱ᱾ ᱟᱨ ᱛᱮᱦᱮᱧ ᱱᱚᱣᱟ ᱫᱚ ᱱᱟᱦᱟᱜ ᱱᱟᱣᱟ ᱡᱟᱹᱨᱥᱤ ᱛᱮᱦᱮᱧ ᱢᱮᱱᱫᱚ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱨᱮᱜᱮ ᱱᱟᱦᱟᱜ ᱳᱯᱮᱱᱤᱝ ᱦᱩᱭ ᱟᱠᱟᱱᱟ᱾ ᱟᱫᱚ ᱜᱷᱚᱱᱥᱟᱢ ᱫᱟ ᱜᱮ ᱠᱤᱪᱷᱩ ᱢᱤᱫ ᱵᱟᱨ ᱯᱚᱫ ᱤᱧ ᱠᱩᱞᱤ ᱧᱚᱜᱮᱭᱟ ᱟᱨ ᱟᱡᱟᱜ ᱢᱚᱪᱟᱛᱮ ᱨᱩ ᱟᱲᱟᱝ ᱮ ᱟᱹᱲᱛᱤ ᱧᱚᱜ ᱟᱯᱮᱭᱟ᱾ ᱟᱨ ᱜᱷᱚᱱᱥᱟᱢ ᱫᱟ, ᱪᱮᱫ ᱞᱮᱠᱟ ᱠᱷᱚᱵᱚᱨ ᱠᱚ ᱞᱟᱹᱭ ᱧᱚᱜ ᱢᱮ᱾ ᱛᱮᱦᱮᱧ ᱟᱹᱰᱤ ᱱᱟᱯᱟᱭᱮᱢ ᱠᱷᱮᱞ ᱠᱮᱜᱼᱟ, ᱠᱷᱮᱞ ᱮᱢ ᱠᱷᱮᱞ ᱠᱟᱱ ᱜᱮᱭᱟ ᱟᱨ ᱜᱳᱞ ᱢᱮ, ᱢᱤᱫᱴᱮᱱ ᱮᱢ ᱜᱳᱞ ᱠᱮᱜᱼᱟ, ᱟᱨ ᱠᱟᱹᱡ ᱜᱳᱞ ᱫᱚᱨᱠᱟᱨᱚᱜ ᱠᱟᱱ ᱛᱟᱦᱮᱸᱫ, ᱵᱟᱨᱭᱟᱢ ᱜᱳᱞ ᱞᱮᱠᱷᱟᱱ 2000 ᱦᱩᱭ ᱠᱚᱜᱼᱟ, ᱡᱟᱦᱟᱱᱟᱜ ᱦᱩᱭ ᱠᱚᱜᱼᱟ ᱛᱟᱞᱟᱝ ᱟᱞᱟᱝ᱾ ᱟᱨ ᱢᱚᱱᱥᱴᱟᱨ ᱰᱷᱮᱨ ᱫᱷᱟᱨᱟ ᱦᱩᱭ ᱠᱚᱜᱼᱟ᱾ ᱟᱪᱪᱷᱟ, ᱨᱮᱰ ᱵᱩᱞ᱾ ᱪᱮ ᱵᱟᱝ, ᱠᱤᱝ ᱯᱷᱤᱥᱟᱨ ᱵᱤᱭᱟᱨ? ᱠᱤᱝ ᱯᱷᱤᱥᱟᱨ ᱫᱚ ᱦᱟᱯᱮ, ᱚᱱᱟ ᱫᱚ ᱠᱟᱹᱡ ᱵᱟᱹᱜᱤ ᱦᱟᱛᱟᱲ ᱦᱩᱭ ᱠᱟᱱᱟ᱾ ᱚᱱᱟ ᱫᱚ ᱵᱟᱹᱜᱤ ᱦᱟᱛᱟᱲ ᱦᱩᱭ ᱠᱟᱱᱟ᱾ ᱠᱷᱟᱱ ᱞᱟᱝ ᱮᱦᱚᱵ ᱜᱚᱫ ᱠᱟᱜᱼᱟ, ᱚᱱᱟ ᱫᱚ ᱴᱟᱴᱠᱟ ᱜᱮ᱾ ᱟᱫᱚ ᱱᱤᱛᱚᱜ ᱠᱟᱹᱡ ᱠᱩᱥᱤ ᱢᱟ ᱵᱮᱥ ᱵᱚ ᱠᱷᱮᱞᱟ, ᱟᱢ ᱦᱚᱸ ᱠᱟᱹᱡ ᱩᱭᱦᱟᱹᱨ ᱢᱮ ᱡᱮ ᱜᱳᱞ ᱟᱵᱚ ᱫᱤᱱ ᱠᱟᱞᱚᱢ ᱦᱚᱸ ᱱᱚᱝᱠᱟ ᱜᱮᱵᱚ ᱦᱟᱨᱟ ᱟᱠᱟᱱᱟ ᱠᱣᱟᱴᱟᱨ ᱯᱷᱟᱭᱱᱟᱞ ᱨᱮᱜᱮ᱾ ᱦᱳᱭ ᱛᱚ, ᱦᱳᱭ, ᱦᱳᱭ᱾ ᱦᱮᱸ ᱥᱮ? ᱦᱳᱭ, ᱟᱫᱚ ᱱᱚᱣᱟ ᱫᱷᱟᱣ ᱠᱟᱹᱴᱤᱡ ᱡᱳᱨ ᱧᱚᱜ ᱦᱩᱭᱩᱜᱼᱟ᱾ ᱡᱳᱨ ᱧᱚᱜ᱾ ᱦᱳᱭ, ᱦᱳᱭ᱾ ᱦᱳᱭ᱾ ᱟᱞᱮ ᱛᱟᱭᱱᱚᱢ ᱠᱷᱚᱱ ᱞᱮ ᱡᱳᱨᱮᱜᱼᱟ, ᱟᱢ ᱢᱟᱲᱟᱝ ᱥᱮᱫ ᱠᱷᱚᱱ ᱡᱳᱨ ᱢᱮ᱾ ᱦᱳᱭ, ᱦᱳᱭ᱾ ᱟᱨ ᱪᱮᱫ ᱤᱧ ᱢᱮᱱᱟ? ᱟᱨ ᱵᱟᱹᱲᱛᱤ ᱠᱟᱛᱷᱟ? ᱵᱟᱹᱲᱛᱤ ᱠᱟᱛᱷᱟ ᱫᱚ ᱱᱟᱯᱟᱭ ᱜᱮᱵᱚ ᱛᱟᱦᱮᱱ ᱢᱟ᱾ ᱱᱟᱯᱟᱭ ᱜᱮ, ᱟᱨ ᱚᱲᱟᱜ ᱠᱚᱨᱮ ᱱᱟᱯᱟᱭ ᱜᱮ, ᱵᱟᱹᱦᱩ, ᱦᱤᱞᱤ, ᱫᱟᱹᱭ, ᱟᱭᱳ, ᱵᱟᱵᱟ ᱡᱚᱛᱚ᱾ ᱵᱟᱹᱦᱩ ᱜᱤᱫᱽᱨᱟᱹ ᱠᱚ ᱱᱟᱯᱟᱭ ᱜᱮ ᱢᱮᱱᱟᱜ ᱠᱚᱣᱟ? ᱦᱳᱭ ᱛᱚ᱾ ᱢᱮᱱᱟᱜ ᱠᱚᱣᱟ, ᱵᱟᱹᱦᱩ ᱜᱤᱫᱽᱨᱟᱹ ᱠᱚ ᱱᱟᱯᱟᱭ ᱜᱮ? ᱦᱳᱭ, ᱦᱳᱭ᱾ ᱟᱨ ᱴᱟᱴᱟ ᱵᱟᱡᱟᱨ ᱠᱷᱚᱱᱟᱜ, ᱢᱮᱱᱫᱚ ᱡᱷᱟᱲᱠᱷᱚᱸᱰ ᱫᱤᱥᱚᱢ ᱠᱷᱚᱱᱟᱜ ᱱᱟᱦᱟᱜ ᱩᱲᱤᱥᱥᱟ ᱫᱤᱥᱚᱢ ᱠᱚ ᱦᱮᱡ ᱟᱠᱟᱱᱟ, ᱱᱩᱠᱩ ᱢᱟ ᱱᱟᱦᱟᱜ ᱡᱷᱟᱲᱠᱷᱚᱸᱰ ᱫᱤᱥᱚᱢ᱾ ᱛᱚ ᱱᱟᱯᱟᱭ ᱛᱮᱜᱮ ᱯᱮ ᱦᱮᱡ ᱮᱱᱟ ᱛᱚ? ᱱᱟᱯᱟᱭ ᱛᱮᱜᱮ ᱞᱮ ᱦᱮᱡ ᱮᱱᱟ᱾ ᱟᱪᱪᱷᱟ, ᱴᱷᱤᱠ᱾ ᱟᱢᱟᱜ ᱟᱥᱤᱨᱵᱟᱫᱽ ᱛᱮᱜᱮ ᱱᱟᱯᱟᱭ ᱛᱮᱜᱮ ᱢᱮᱱᱟᱜ ᱞᱮᱭᱟ᱾ ᱟᱪᱪᱷᱟ, ᱟᱪᱪᱷᱟ᱾ ᱟᱹᱰᱤ ᱢᱚᱡᱽ᱾ ᱟᱫᱚ ᱴᱷᱤᱠ ᱜᱮᱭᱟ, ᱟᱨ ᱮᱱᱮᱡ ᱪᱟᱵᱟ ᱠᱟᱛᱮ ᱱᱟᱦᱟᱜ ᱟᱫᱚ ᱦᱟᱸᱜ ᱧᱟᱯᱟᱢ ᱦᱩᱭᱩᱜᱼᱟ ᱛᱟᱵᱚᱱ᱾ A few moments later. ᱟᱨ ᱧᱮᱞ ᱧᱮᱞ ᱛᱮ ᱛᱟᱵᱚᱱ ᱥᱮᱠᱮᱱᱰ ᱢᱮᱪ ᱦᱚᱸ ᱫᱟᱲᱮ ᱦᱩᱭᱱᱟ᱾ ᱟᱨ ᱱᱤᱛᱚᱜ ᱫᱚ ᱱᱟᱦᱟᱜ ᱥᱮᱢᱤ ᱯᱷᱟᱭᱱᱮᱞ ᱞᱮ ᱮᱱᱮᱡᱼᱟ ᱛᱟᱵᱚᱱ ᱦᱟᱸᱜ, ᱢᱮᱱᱫᱚ ᱵᱷᱚᱲᱟᱜᱟᱹᱲᱤ ᱯᱷᱩᱴᱵᱚᱞ ᱴᱩᱨᱱᱟᱢᱮᱱᱴ ᱨᱮ ᱛᱟᱵᱚᱱ᱾ ᱟᱨ ᱟᱹᱰᱤ ᱠᱩᱨᱩᱢᱩᱴᱩ ᱪᱷᱩᱴᱟᱹᱣ ᱟᱠᱟᱱᱟᱞᱮ᱾ ᱟᱨ ᱪᱷᱩᱴᱟᱹᱣ ᱤᱫᱤ ᱛᱮᱜᱮ ᱱᱟᱦᱟᱜ ᱥᱮᱠᱮᱱᱰ ᱢᱮᱪ ᱦᱚᱸ ᱫᱟᱲᱮ ᱦᱩᱭᱱᱟ᱾ ᱟᱨ ᱥᱮᱠᱮᱱᱰ ᱢᱮᱪ ᱫᱚ ᱱᱟᱦᱟᱜ 4ᱴᱤ ᱜᱳᱞ ᱛᱮ ᱫᱟᱲᱮ ᱦᱩᱭᱱᱟ ᱛᱟᱵᱚᱱ᱾ ᱟᱨ ᱱᱤᱛᱚᱜ ᱱᱟᱦᱟᱜ ᱥᱮᱢᱤ ᱯᱷᱟᱭᱱᱮᱞ ᱵᱷᱳᱨ ᱜᱮ ᱱᱟᱦᱟᱜ ᱛᱮᱦᱮᱧ ᱫᱚ ᱦᱩᱭᱩᱜᱼᱟ ᱛᱟᱵᱚᱱ᱾ ᱟᱨ ᱟᱹᱭᱩᱵ ᱢᱟ ᱱᱟᱦᱟᱜ ᱟᱹᱭᱩᱵ ᱩᱛᱟᱹᱨ ᱟᱠᱟᱱ ᱜᱮᱭᱟ, ᱴᱟᱭᱤᱢ ᱦᱚᱸ ᱥᱟᱰᱮᱱᱟ 5:15᱾ ᱟᱫᱚ ᱞᱟᱭᱤᱴ ᱱᱟᱦᱟᱜ ᱠᱚ ᱯᱷᱤᱴᱤᱝ ᱟᱠᱟᱫᱼᱟ, ᱢᱟᱱᱮ ᱞᱟᱭᱤᱴ ᱯᱷᱤᱴᱤᱝ ᱠᱟᱛᱮ ᱱᱟᱦᱟᱜ ᱱᱤᱛᱚᱜ ᱫᱚ ᱮᱱᱮᱡ ᱦᱩᱭᱩᱜᱼᱟ ᱛᱟᱵᱚᱱ, ᱚᱱᱟ ᱯᱷᱞᱳᱰ ᱞᱟᱭᱤᱴ ᱪᱮ ᱪᱮᱫ ᱠᱚ ᱢᱮᱱᱟ ᱱᱟᱦᱟᱜ᱾ ᱢᱟᱱᱮ ᱱᱤᱛᱚᱜ ᱱᱟᱦᱟᱜ ᱥᱮᱢᱤ ᱯᱷᱟᱭᱱᱮᱞ ᱢᱮᱪ ᱮᱱᱮᱡ ᱵᱟᱠᱷᱨᱟ ᱠᱚᱲᱟ ᱠᱚᱦᱚᱸ ᱥᱟᱡᱟᱣ ᱥᱟᱯᱲᱟᱣ ᱨᱮ ᱢᱮᱱᱟᱜ ᱠᱚᱣᱟ᱾ ᱱᱚᱛᱮ ᱨᱮ ᱢᱮᱱᱟᱜᱼᱟ ᱢᱚᱜᱽᱞᱟ ᱫᱟ᱾ ᱢᱚᱜᱽᱞᱟ ᱫᱟ ᱛᱮᱦᱮᱧ ᱢᱟᱱᱮ ᱱᱩᱭ ᱢᱟ ᱛᱤᱸᱜᱩ ᱛᱮᱜᱮ ᱚᱱᱟ ᱪᱮᱛᱟᱱᱟᱜ ᱵᱟᱨ ᱠᱷᱩᱱᱴᱤ ᱠᱚᱦᱚᱸᱭ ᱥᱮᱴᱮᱨᱮᱜᱼᱟ, ᱢᱟᱱᱮ ᱰᱟᱭᱤᱵ ᱜᱮ ᱵᱟᱭ ᱯᱟᱲᱟᱜ ᱠᱟᱱᱟ, ᱠᱷᱟᱹᱞᱤ ᱛᱤᱸᱜᱩ ᱛᱮᱜᱮ᱾ ᱦᱮᱸ, ᱩᱱᱟᱹᱜ ᱩᱥᱩᱞ ᱠᱚᱲᱟ ᱠᱟᱱᱟᱭ ᱪᱮ᱾ ᱯᱨᱮᱥᱟᱨ ᱜᱮ ᱵᱟᱭ ᱦᱤᱡᱩᱜ ᱠᱟᱱᱟ ᱛᱮᱦᱮᱧ ᱫᱚ, ᱟᱯᱮ ᱩᱱᱟᱹᱜ ᱪᱮᱦᱨᱟ ᱯᱮ ᱠᱷᱮᱞ ᱠᱟᱱᱟ ᱥᱮ, ᱤᱧ ᱴᱷᱮᱱ ᱯᱨᱮᱥᱟᱨ ᱜᱮ ᱵᱟᱭ ᱦᱤᱡᱩᱜ ᱠᱟᱱᱟ᱾ ᱟᱨ ᱵᱚᱠᱚᱧᱟᱜ ᱛᱮᱦᱮᱧ ᱢᱤᱫᱴᱟᱝ ᱞᱟᱡᱟᱣᱟᱵ ᱥᱚᱴ ᱛᱟᱦᱮᱸ ᱞᱮᱱᱟ, ᱮᱠ ᱱᱚᱢᱵᱚᱨ᱾ ᱱᱚᱝᱠᱟᱢ ᱢᱮᱱᱟ᱾ ᱨᱟᱹᱜᱤ ᱛᱤᱧ ᱴᱷᱚᱠᱟᱣ ᱞᱮᱫ ᱵᱤᱱ, ᱡᱟᱦᱟᱸᱭ ᱠᱤᱱ ᱵᱟᱡᱟᱣ ᱢᱟ, ᱟᱹᱵᱤᱱ ᱡᱚᱥ ᱞᱮᱫ ᱵᱤᱱ, ᱜᱩᱞᱟᱹ ᱪᱟᱞᱟᱣ ᱮᱱᱟ᱾ ᱟᱨ ᱵᱚᱠᱚᱧ ᱪᱮᱫ ᱞᱮᱠᱟ, ᱟᱹᱰᱤ ᱫᱤᱱ ᱯᱚᱨᱮ ᱟᱢ ᱜᱮ ᱚᱠᱟ ᱪᱮᱫ ᱠᱚᱢᱟ ᱨᱮᱢ ᱛᱟᱦᱮᱸ ᱠᱟᱱ ᱢᱮᱱᱮᱫᱼᱟ? ᱠᱚᱢᱟ ᱨᱮ? ᱦᱳᱭ᱾ ᱠᱚᱢᱟ ᱨᱮᱫᱚ ᱵᱟᱝ ᱵᱚᱠᱚᱧ, ᱟᱢ ᱵᱟᱢ ᱩᱭᱦᱟᱹᱨᱤᱧ ᱠᱟᱱᱟ ᱪᱮ? ᱱᱮᱛᱟᱨ ᱢᱟᱢ ᱦᱤᱲᱤᱧ ᱠᱤᱫᱤᱧᱟ᱾ ᱦᱮᱸ᱾ ᱩᱭᱦᱟᱹᱨ ᱫᱚ ᱧᱮᱞ ᱢᱮ, ᱟᱵᱚ ᱡᱚᱛᱚ ᱦᱚᱲᱟᱜ ᱱᱮᱛᱟᱨ ᱢᱟ ᱤᱧ ᱴᱷᱮᱱ ᱠᱷᱚᱱᱟᱜ ᱮᱢ ᱥᱟᱦᱟ ᱥᱟᱺᱜᱤᱧᱚᱜ ᱠᱟᱱᱟ, ᱚᱱᱟᱜᱮ ᱤᱧ ᱟᱹᱰᱤ ᱫᱩᱠᱤᱧ ᱵᱩᱡᱷᱟᱹᱣᱮᱫᱼᱟ᱾ ᱠᱚᱲᱟᱢ ᱪᱮᱛᱟᱱ ᱟᱢ ᱠᱷᱟᱹᱛᱤᱨ ᱛᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ᱾ ᱤᱧ ᱢᱮᱱᱟ ᱦᱩᱰᱤᱧ, ᱦᱮᱸ? ᱱᱟᱣᱟ ᱫᱩᱞᱟᱹᱲ ᱫᱚ ᱵᱟᱠᱚ ᱦᱤᱲᱤᱧ ᱫᱟᱲᱮᱭᱟᱜᱼᱟ᱾ ᱟᱢ ᱢᱟ ᱪᱮᱫ ᱤᱧ ᱢᱮᱱᱟ ᱵᱚᱠᱚᱧ᱾ ᱦᱮᱸ? ᱟᱨ ᱵᱚᱠᱚᱧ ᱴᱷᱤᱠ ᱜᱮᱭᱟ ᱠᱷᱚᱵᱚᱨ ᱠᱚ? ᱟᱨ ᱚᱲᱟᱜ ᱵᱟᱹᱦᱩ ᱪᱮᱫ ᱞᱮᱠᱟ ᱢᱮᱱᱟᱭᱟ? ᱱᱟᱯᱟᱭ ᱜᱮᱛᱚ? ᱱᱟᱯᱟᱭ᱾ ᱠᱩᱥᱤ ᱵᱟᱹᱥᱤ ᱜᱮ? ᱦᱳᱭ᱾ ᱟᱨ ᱵᱚᱠᱚᱧ ᱫᱚ ᱢᱤᱫ ᱞᱮᱛᱟᱲ ᱜᱮ ᱩᱭᱦᱟᱹᱨᱮᱭᱟ ᱵᱟᱹᱦᱩ ᱠᱚᱫᱚ᱾ ᱢᱟᱱᱮ ᱵᱚᱠᱚᱧ ᱟᱨ ᱵᱟᱹᱦᱩ ᱛᱤᱠᱤᱱᱟᱜ ᱫᱩᱞᱟᱹᱲ ᱩᱱᱟᱹᱜ ᱜᱟᱵᱟᱱ ᱠᱟᱱᱟ ᱪᱮ ᱵᱟᱹᱦᱩ ᱢᱤᱫ ᱞᱮᱛᱟᱲ ᱯᱷᱳᱱᱟ, ᱢᱟᱱᱮ ᱵᱚᱞ ᱮᱱᱮᱡ ᱡᱚᱠᱷᱚᱱ ᱯᱷᱳᱱᱟ ᱵᱟ ᱵᱚᱠᱚᱧ? ᱦᱳᱭ, ᱤᱧ ᱜᱮ ᱵᱟᱹᱧ ᱥᱤᱭᱟ, ᱯᱷᱳᱱ ᱦᱚᱸ ᱠᱷᱟᱹᱲ ᱵᱟᱭ ᱜᱟᱱᱚᱜᱼᱟ᱾ ᱦᱳᱭ ᱛᱚ, ᱵᱟᱠᱷᱟᱱ ᱢᱤᱫ ᱞᱮᱛᱟᱲ ᱮᱱᱤ ᱴᱟᱭᱤᱢ᱾ ᱟᱫᱚ ᱵᱚᱠᱚᱧ ᱱᱚᱝᱠᱟ ᱜᱮ ᱡᱟᱭᱡᱩᱜᱽ ᱡᱤᱭᱟᱹᱲ ᱛᱟᱦᱮᱱ ᱵᱤᱱ᱾ ᱟᱨ ᱪᱮᱫ ᱤᱧ ᱢᱮᱱᱟ, ᱡᱟᱹᱥᱛᱤ ᱫᱚ ᱵᱟᱹᱧ ᱢᱮᱱᱟ᱾ ᱵᱟᱹᱦᱩ ᱢᱟ ᱟᱢ ᱜᱮ ᱵᱟᱢ ᱨᱟᱭᱵᱟᱨᱤᱧ ᱠᱟᱱ, ᱮᱲᱮᱧ ᱠᱤᱫᱤᱧᱟᱢ᱾ ᱧᱮᱞ ᱢᱮ, ᱮᱠᱫᱚᱢ ᱤᱭᱟᱹ ᱪᱟᱵᱟᱜ ᱠᱟᱱᱟᱢ᱾ ᱪᱮᱫ? ᱦᱟᱲᱟᱢ ᱪᱟᱵᱟᱜ᱾ ᱟᱨ ᱱᱚᱛᱮ ᱨᱮ ᱜᱷᱚᱱᱥᱟᱢ ᱫᱟᱫᱟ ᱦᱚᱸ ᱥᱟᱡᱟᱣ ᱥᱟᱯᱲᱟᱣ ᱨᱮ ᱢᱮᱱᱟᱭᱟ᱾ ᱟᱨ ᱪᱮᱫ ᱤᱧ ᱢᱮᱱᱟ, ᱜᱷᱚᱱᱥᱟᱢ ᱫᱟᱫᱟ ᱦᱟᱜ ᱡᱟᱸᱜᱟ ᱧᱮᱞ ᱠᱷᱟᱱ ᱚᱱᱟ ᱵᱟᱺᱫᱤ ᱜᱩᱰᱱᱟᱹᱣ ᱞᱮᱠᱟ ᱜᱤᱧ ᱵᱩᱡᱷᱟᱹᱣᱟ ᱤᱧ ᱢᱟ᱾ ᱦᱮᱸ ᱥᱮ? ᱩᱱᱟᱹᱜ ᱞᱟᱹᱴᱩ ᱞᱟᱹᱴᱩ ᱡᱟᱸᱜᱟ᱾ ᱱᱚᱜᱼᱚᱭ ᱢᱟᱱᱮ, ᱛᱟᱢ, ᱦᱤᱲᱤᱧᱟᱢ ᱱᱟ, ᱱᱚᱣᱟᱧ ᱞᱟᱹᱭᱟᱫ ᱢᱮᱭᱟ ᱥᱮ ᱱᱚᱜᱼᱚᱭ? ᱦᱳᱭ, ᱚᱱᱟ ᱫᱚᱧ ᱫᱚᱦᱚ ᱟᱠᱟᱫ, ᱤᱧ ᱵᱟᱲᱟᱭ ᱠᱟᱛᱮᱫ ᱜᱮ᱾ ᱟᱢ ᱥᱩᱨ ᱨᱤᱧ ᱫᱚᱦᱚ ᱠᱟᱜ ᱠᱷᱟᱱ ᱫᱚ ᱤᱧ ᱦᱤᱲᱤᱧ ᱜᱚᱫ ᱨᱮᱦᱚᱸ ᱟᱢᱮᱢ ᱩᱭᱦᱟᱹᱨᱟᱹᱧᱟ᱾ ᱟᱪᱪᱷᱟ, ᱪᱚᱞᱚ᱾ ᱦᱮᱸ? ᱟᱨ ᱢᱤᱫ ᱫᱷᱟᱣ ᱱᱤᱛᱚᱜ ᱡᱟᱦᱟᱸ ᱞᱮᱠᱟᱛᱮ ᱡᱳᱨ ᱢᱟ᱾ ᱡᱳᱨ ᱢᱟ ᱟᱫᱚ ᱱᱤᱛᱚᱜ ᱵᱟᱡᱮ᱾ ᱧᱤᱫᱟᱹ ᱜᱮ ᱧᱮᱧᱮᱞᱟ ᱥᱮ ᱱᱟᱜ ᱵᱟᱝ? ᱵᱟᱝ, ᱟᱫᱚ ᱞᱟᱭᱤᱴ ᱠᱚ ᱯᱷᱤᱴᱤᱝ ᱠᱟᱜ ᱯᱟᱨᱟ᱾ ᱴᱤᱭᱩᱵ ᱞᱟᱭᱤᱴ ᱞᱮᱠᱟᱱᱟᱜ᱾ ᱦᱮᱸ? ᱟᱪᱪᱷᱟ, ᱪᱚᱞᱚ ᱧᱮᱞ ᱟᱵᱚ᱾ ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ, ᱦᱮᱸ᱾ ᱱᱮᱛᱟᱨ ᱢᱟᱱᱮ ᱵᱟᱵᱩᱞᱟᱞ, ᱵᱟᱵᱩᱞᱟᱞ ᱦᱟᱸᱥᱫᱟ ᱯᱟᱪᱮ? ᱨᱟᱡᱩ ᱦᱟᱸᱥᱫᱟ᱾ ᱚ, ᱨᱟᱡᱩ ᱦᱟᱸᱥᱫᱟ᱾ ᱧᱩᱛᱩᱢ ᱠᱚ ᱦᱤᱲᱤᱧᱮᱜᱼᱟ᱾ ᱛᱮᱦᱮᱧ ᱜᱮ ᱱᱟᱜ ᱯᱨᱚᱛᱷᱚᱢ ᱞᱤᱧ ᱮᱱᱮᱡ ᱢᱤᱫ ᱠᱟᱱᱟ ᱪᱮ, ᱮᱱᱠᱷᱟᱱ ᱢᱟᱱᱮ ᱧᱩᱛᱩᱢ ᱵᱟᱹᱧ ᱩᱭᱦᱟᱹᱨ ᱫᱟᱲᱮᱭᱟᱜ ᱠᱟᱱᱟ᱾ ᱟᱫᱚ ᱱᱤᱛᱚᱜ ᱫᱚᱧ ᱩᱭᱦᱟᱹᱨ ᱩᱛᱟᱹᱨ ᱠᱮᱜᱼᱟ, ᱦᱳᱭ ᱪᱮ? ᱦᱮᱸ, ᱦᱮᱸ, ᱴᱷᱤᱠ ᱜᱮᱭᱟ᱾ ᱵᱚᱠᱚᱧ ᱦᱚᱸ ᱥᱮᱠᱮᱱᱰ ᱢᱮᱪ ᱫᱚ ᱟᱹᱰᱤ ᱛᱟᱜᱽᱲᱟᱭ ᱠᱷᱮᱞ ᱠᱮᱜᱼᱟ, ᱵᱚᱠᱚᱧ᱾ ᱟᱨ ᱛᱟᱜᱽᱲᱟᱢ ᱠᱷᱮᱞ ᱠᱮᱜᱼᱟ ᱥᱮᱠᱮᱱᱰ ᱢᱮᱪ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ, ᱱᱟᱯᱟᱭ ᱜᱮ ᱠᱷᱮᱞ ᱢᱮ, ᱡᱟ ᱡᱩᱜᱽ ᱡᱤᱭᱟᱹᱲ᱾ ᱦᱳᱭ᱾ ᱟᱨ ᱢᱟᱱᱮ ᱰᱤᱥᱤᱯᱞᱤᱱ ᱨᱮ ᱛᱟᱦᱮᱱ ᱢᱮ, ᱟᱱᱰᱤᱥᱤᱯᱞᱤᱱ ᱟᱞᱚᱢ ᱤᱭᱟᱹᱜᱼᱟ᱾ ᱠᱟᱛᱷᱟ ᱠᱷᱚᱵᱚᱨ ᱠᱚ ᱟᱸᱡᱚᱢᱚᱜ ᱠᱟᱱᱟ, ᱠᱚ ᱢᱮᱱᱮᱫᱼᱟ ᱵᱚᱠᱚᱧ ᱫᱚ ᱦᱟᱞᱵᱟᱞᱚᱜ ᱠᱟᱱᱟ ᱪᱮᱫ ᱠᱚ᱾ ᱵᱟᱝ? ᱚ, ᱴᱷᱤᱠ ᱜᱮᱭᱟ, ᱵᱚᱠᱚᱧ ᱟᱞᱚᱢ ᱦᱟᱞᱵᱟᱞᱚᱜᱼᱟ ᱪᱮᱫ᱾ ᱵᱟᱝ, ᱟᱨ ᱤᱧ ᱵᱟᱰᱟᱭᱟᱹᱧ ᱟᱢ ᱵᱮᱥ ᱠᱚᱲᱟ ᱠᱟᱱᱟᱢ, ᱟᱫᱚ ᱮᱭᱥᱮ ᱜᱤᱧ ᱢᱚᱡᱟ ᱧᱚᱜ ᱮᱫ ᱢᱮᱭᱟ, ᱯᱟᱪᱮᱫ ᱢᱮᱱᱮᱫ ᱵᱮᱵᱷᱩᱨ ᱛᱮ᱾ ᱯᱟᱥᱮᱡ ᱮᱢ ᱠᱚᱨᱟᱣ ᱞᱮᱫ ᱜᱮᱭᱟ᱾ ᱴᱷᱤᱠ ᱜᱮᱭᱟ ᱵᱚᱠᱚᱧ, ᱦᱳᱭ ᱪᱮ? A few moments later. ᱟᱨ ᱛᱟᱵᱚᱱ ᱴᱟᱭᱤᱢ ᱥᱟᱰᱮᱱᱟ 7:26, ᱟᱨ ᱛᱮᱦᱮᱧᱟᱜ ᱵᱷᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱠᱷᱚᱱᱟᱜ ᱫᱚ ᱥᱮᱢᱤ ᱯᱷᱟᱭᱱᱟᱞ ᱨᱮᱞᱮ ᱞᱚᱥ ᱮᱱᱟ, ᱢᱟᱱᱮ ᱦᱮᱨᱟᱭᱮᱱᱟᱞᱮ᱾ ᱟᱫᱚ ᱨᱩᱣᱟᱹᱲ ᱠᱟᱱᱟᱞᱮ ᱮᱱᱟᱝ ᱡᱟᱦᱟᱸ ᱦᱳᱴᱮᱞ ᱨᱮᱞᱮ ᱡᱚᱢ ᱞᱟᱜ ᱛᱟᱦᱮᱸ ᱫᱟᱠᱟ, ᱱᱤᱛᱚᱜ ᱚᱱᱟ ᱦᱳᱴᱮᱞ ᱨᱮᱜᱮ ᱡᱚᱢ ᱠᱟᱛᱮ ᱱᱟᱦᱟᱜ ᱞᱮ ᱵᱤᱫᱟᱹᱭᱚᱜᱼᱟ ᱛᱟᱵᱚᱱ᱾ ᱢᱮᱱᱫᱚ ᱱᱟᱦᱟᱜ ᱥᱤᱢᱲᱤᱯᱟᱲ, ᱦᱳᱴᱮᱞ ᱥᱤᱢᱲᱤᱯᱟᱲ ᱠᱟᱱᱟ ᱛᱟᱵᱚᱱ ᱦᱟᱸᱜ᱾ ᱟᱨ ᱠᱚᱲᱟ ᱠᱚ ᱵᱷᱤᱛᱟᱹᱨ ᱠᱚ ᱵᱚᱞᱚ ᱩᱛᱟᱹᱨ ᱟᱠᱟᱱᱟ᱾ ᱟᱨ ᱛᱮᱦᱮᱧᱟᱜ ᱢᱟ ᱚᱱᱟ ᱯᱮᱱᱟᱞᱴᱤ ᱛᱮ ᱞᱚᱥ ᱦᱩᱭᱱᱟ, ᱟᱹᱰᱤ ᱫᱩᱠ ᱜᱮᱢ ᱵᱩᱡᱷᱟᱹᱣᱟ ᱛᱟᱵᱚᱱ᱾ ᱟᱨ 10-10 ᱜᱮ ᱱᱟᱦᱟᱜ ᱥᱮᱢᱤ ᱯᱷᱟᱭᱱᱟᱞ ᱢᱮᱪ ᱠᱚ ᱠᱷᱮᱞ ᱠᱮᱫ ᱞᱮᱭᱟ᱾ ᱟᱫᱚ ᱜᱳᱞ ᱜᱚᱯᱚᱞ ᱚᱠᱟ ᱥᱮᱫ ᱦᱚᱸ ᱵᱟᱝ ᱦᱩᱭ ᱞᱮᱱ ᱛᱮ ᱱᱟᱦᱟᱜ ᱯᱮᱱᱟᱞᱴᱤ ᱛᱮ ᱦᱮᱨᱟᱣ ᱦᱩᱭᱱᱟ᱾ ᱫᱩᱠ ᱜᱮᱢ ᱵᱩᱡᱷᱟᱹᱣᱟ ᱱᱚᱜᱼᱚ ᱱᱚᱝᱠᱟ ᱥᱮᱢᱤ ᱯᱷᱟᱭᱱᱟᱞ ᱨᱮᱢ ᱦᱮᱨᱟᱜ ᱠᱷᱟᱱ ᱫᱚ ᱛᱟᱵᱚᱱ᱾ ᱟᱨ ᱠᱷᱮᱞ ᱠᱚᱢᱟ ᱛᱮᱦᱮᱧ ᱟᱹᱰᱤ ᱛᱟᱜᱽᱲᱟ, ᱟᱹᱰᱤ ᱠᱚᱲᱟ ᱦᱩᱭᱱᱟ᱾ ᱠᱷᱮᱞ ᱠᱚᱢᱟ ᱯᱞᱮᱭᱟᱨ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ ᱟᱨ ᱟᱹᱰᱤ ᱵᱮᱥ ᱜᱮᱞᱮ ᱠᱷᱮᱞ ᱠᱮᱜᱼᱟ ᱛᱮᱦᱮᱧᱟᱜ ᱢᱟ᱾ ᱟᱫᱚ ᱯᱮᱱᱟᱞᱴᱤ ᱛᱮᱜᱮ ᱦᱮᱨᱟᱣ ᱩᱛᱟᱹᱨ ᱦᱩᱭᱱᱟ᱾ ᱠᱚᱲᱟ ᱠᱚ ᱯᱩᱨᱟᱹ ᱡᱚᱢ ᱠᱚ ᱪᱷᱩᱴᱟᱹᱣ ᱠᱟᱱᱟ᱾ ᱟᱨ ᱛᱮᱦᱮᱧ ᱫᱚ ᱱᱟᱦᱟᱜ ᱢᱚᱴᱚᱱ ᱢᱤᱞ, ᱦᱮᱸ? ᱟᱯᱮ? ᱴᱷᱤᱠ ᱜᱮᱭᱟ, ᱟᱯᱮ ᱦᱚᱸᱧ ᱫᱮᱠᱷᱟᱣ ᱛᱚᱨᱟᱭᱮᱫ ᱯᱮᱭᱟ᱾ ᱦᱳᱭ᱾ ᱟᱨ ᱛᱮᱦᱮᱧ ᱫᱚ ᱱᱟᱦᱟᱜ ᱢᱚᱴᱚᱱ ᱢᱤᱞ ᱜᱮ ᱧᱟᱢᱚᱜ ᱠᱟᱱᱟ ᱪᱮ ᱫᱟᱫᱟ? ᱪᱮᱫ ᱥᱟᱞᱟᱜ ᱡᱚᱢᱟ? ᱟᱢᱟᱜ ᱪᱚᱭᱮᱥ᱾ ᱛᱮᱦᱮᱧ ᱫᱚ ᱱᱟᱦᱟᱜ ᱥᱮᱢᱤ ᱯᱷᱟᱭᱱᱟᱞ ᱞᱮ ᱦᱮᱨᱟᱭᱮᱱᱟ, ᱢᱟᱱᱮ 1 ᱞᱟᱠᱷ ᱴᱟᱠᱟ ᱱᱟᱦᱟᱜ ᱞᱮ ᱧᱟᱢ ᱟᱠᱟᱫᱼᱟ᱾ ᱟᱫᱚ ᱚᱱᱟ ᱠᱷᱟᱹᱛᱤᱨ ᱱᱚᱣᱟ ᱠᱚ ᱧᱟᱢᱚᱜ ᱠᱟᱱᱟ᱾ ᱦᱮᱸ᱾ ᱟᱫᱚ ᱛᱮᱦᱮᱧ ᱫᱚ ᱦᱮᱨᱟᱣ ᱠᱟᱛᱮᱫ ᱦᱚᱸ ᱱᱟᱦᱟᱜ ᱢᱚᱴᱚᱱ ᱧᱟᱢ ᱟᱠᱟᱱᱟ, ᱨᱟᱹᱥᱠᱟᱹ ᱨᱮᱱᱟᱜ ᱠᱟᱛᱷᱟ᱾ ᱟᱨ ᱤᱧᱟᱹᱜ ᱢᱟ ᱱᱟᱦᱟᱜ ᱯᱷᱮᱵᱟᱨᱟᱭᱤᱴ ᱢᱚᱴᱚᱱ ᱡᱤᱞ᱾ ᱫᱩᱲᱩᱵ ᱢᱮ᱾ ᱦᱳᱭ, ᱫᱩᱲᱩᱵ ᱦᱩᱭᱩᱜᱼᱟ᱾ ᱟᱢ ᱥᱩᱨ ᱨᱮᱜᱮ ᱱᱟᱦᱟᱜ ᱤᱧ ᱫᱩᱲᱩᱵᱼᱟ ᱫᱟ᱾ ᱟᱨ ᱠᱚᱲᱟ ᱠᱚᱠᱚ ᱥᱩᱨ ᱩᱛᱟᱹᱨ ᱟᱠᱟᱱᱟ ᱫᱟᱠᱟ᱾ ᱵᱚᱠᱚᱧ, ᱟᱢ ᱫᱚ ᱪᱮᱫ ᱮᱢ ᱧᱮᱞᱮᱜᱼᱟ? ᱟᱵᱚᱣᱟᱜ ᱢᱮᱪ ᱦᱟᱭᱞᱟᱭᱤᱴ ᱮᱢ ᱧᱮᱞᱮᱜᱼᱟ? ᱦᱟᱭᱞᱟᱭᱤᱴ ᱤᱧ ᱧᱮᱞᱮᱜᱼᱟ᱾ ᱟᱹᱰᱤ ᱞᱚᱜᱚᱱᱮᱢ ᱡᱚᱢ ᱩᱴᱷᱟᱹᱣᱮᱱ ᱫᱚ᱾ ᱠᱚᱲᱟ ᱨᱮᱸᱜᱮᱡ ᱟᱠᱟᱱᱟ ᱪᱮ ᱪᱮᱫ? ᱫᱩᱠ ᱡᱟᱞᱟ ᱛᱮ ᱡᱚᱢ ᱦᱩᱭᱩᱜ ᱠᱟᱱᱟ᱾ ᱫᱩᱠ ᱡᱟᱞᱟᱛᱮ ᱟᱞᱚᱢ ᱫᱩᱠᱩᱜᱼᱟ, ᱚᱱᱠᱟ ᱦᱮᱨᱟᱣ ᱫᱟᱲᱮ ᱢᱮᱱᱟᱜ ᱜᱮᱭᱟ᱾ ᱟᱨ ᱤᱧᱟᱹᱜ ᱟᱭᱴᱮᱢ ᱦᱚᱸ ᱛᱟᱵᱚᱱ ᱥᱮᱴᱮᱨ ᱮᱱᱟ᱾ ᱱᱚᱣᱟ ᱫᱚ ᱱᱟᱦᱟᱜ ᱢᱚᱴᱚᱱ, ᱱᱚᱣᱟ ᱫᱚ ᱱᱟᱦᱟᱜ ᱯᱟᱛᱲᱟ ᱫᱟᱠᱟ, ᱟᱨ ᱱᱚᱣᱟ ᱫᱚ ᱱᱟᱦᱟᱜ ᱫᱟᱹᱞ ᱩᱛᱩ, ᱟᱨ ᱱᱚᱣᱟ ᱫᱚ ᱠᱷᱚᱴᱟ ᱠᱟᱱᱟ, ᱱᱚᱣᱟ ᱫᱚ ᱯᱟᱯᱚᱲ ᱠᱟᱱᱟ ᱛᱟᱵᱚᱱ, ᱟᱨ ᱱᱚᱣᱟ ᱫᱚ ᱟᱹᱞᱩ ᱵᱷᱟᱡᱟ, ᱟᱨ ᱱᱚᱣᱟ ᱫᱚ ᱤᱭᱟᱹ ᱠᱟᱱᱟ ᱛᱟᱵᱚᱱ, ᱪᱮᱫ ᱠᱚ ᱢᱮᱱᱟ, ᱠᱟᱹᱨᱩᱭᱞᱟ ᱵᱷᱟᱡᱟ᱾ ᱟᱨ ᱛᱮᱦᱮᱧᱟᱜ ᱱᱚᱜᱼᱚ ᱱᱚᱝᱠᱟ ᱛᱟᱵᱚᱱ ᱰᱤᱱᱟᱨ ᱟᱭᱴᱮᱢ᱾ ᱟᱫᱚ ᱦᱮᱨᱟᱭᱮᱱ ᱨᱮᱦᱚᱸ ᱞᱮ ᱱᱚᱜᱼᱚ ᱱᱚᱝᱠᱟ ᱡᱚᱢ ᱧᱟᱢᱚᱜ ᱠᱷᱟᱱ ᱠᱩᱥᱤ ᱢᱟ ᱵᱩᱡᱷᱟᱹᱜ ᱜᱮᱭᱟ᱾ ᱟᱨ ᱫᱩᱠ ᱛᱟᱵᱚᱱ ᱵᱩᱡᱷᱟᱹᱣᱮᱱᱟ ᱤᱧᱟᱹᱜ ᱨᱟᱢᱟ ᱛᱮᱦᱮᱧ ᱯᱨᱚᱛᱷᱚᱢ ᱮᱱᱮᱡ ᱨᱮᱢᱟ ᱴᱷᱤᱠ ᱜᱮ, ᱥᱮᱠᱮᱱᱰ ᱮᱱᱮᱡ ᱡᱚᱠᱷᱟᱜ ᱛᱟᱵᱚᱱ ᱢᱟᱭᱟᱝ ᱜᱚᱫ ᱮᱱᱟ ᱛᱤᱧ᱾ ᱢᱟᱱᱮ ᱡᱟᱦᱟᱱᱟᱜ ᱜᱮ ᱡᱟᱦᱟᱱᱟᱜ ᱢᱟᱱᱮ ᱯᱨᱚᱵᱞᱮᱢ ᱛᱤᱧ ᱦᱩᱭ ᱧᱚᱜᱚᱜ ᱠᱟᱱ ᱜᱮᱭᱟ ᱛᱟᱵᱚᱱ᱾ ᱯᱩᱨᱟᱹ ᱦᱟᱹᱥᱩᱧ ᱠᱟᱱᱟ ᱛᱟᱦᱮᱸᱫ, ᱵᱚᱲᱦᱮ ᱛᱮᱜᱮᱧ ᱮᱱᱮᱡ ᱠᱮᱜᱼᱟ᱾ ᱯᱨᱚᱛᱷᱚᱢ ᱢᱮᱪ ᱜᱮ ᱡᱟᱦᱟᱸ ᱵᱮᱥ ᱫᱷᱟᱨᱟ ᱱᱟᱦᱟᱜ ᱤᱧ, ᱯᱨᱚᱛᱷᱚᱢ ᱢᱮᱪ ᱜᱮ ᱱᱟᱦᱟᱜ ᱡᱟᱦᱟᱸ ᱠᱷᱮᱞ ᱡᱚᱠᱷᱟᱜ ᱩᱱᱟᱹᱜ ᱢᱟᱱᱮ ᱨᱟᱢᱟ ᱛᱤᱧ ᱴᱷᱤᱠ ᱫᱷᱟᱨᱟ ᱛᱟᱦᱮᱸ ᱞᱮᱱᱟ᱾ ᱥᱮᱠᱮᱱᱰ ᱢᱮᱪ ᱠᱷᱚᱱᱟᱜ ᱫᱚ ᱯᱩᱨᱟᱹ ᱦᱟᱹᱥᱩ ᱠᱮᱫᱤᱧᱟ, ᱵᱚᱲᱦᱮ ᱛᱮᱜᱮᱧ ᱠᱷᱮᱞ ᱠᱮᱜᱼᱟ ᱛᱟᱵᱚᱱ᱾ ᱟᱨ ᱛᱟᱵᱚᱱ ᱫᱟᱠᱟ ᱠᱚᱢᱟ ᱡᱚᱢ ᱵᱟᱲᱟ ᱦᱩᱭᱱᱟ ᱥᱤᱢᱲᱤᱯᱟᱲ ᱦᱳᱴᱮᱞ ᱨᱮ ᱛᱟᱵᱚᱱ, ᱟᱨ ᱱᱮᱰᱮ ᱜᱮ ᱱᱟᱦᱟᱜ ᱢᱮᱱᱟᱜ ᱞᱮᱭᱟ, ᱵᱟᱞᱮ ᱩᱴᱷᱟᱹᱣ ᱠᱟᱱᱟ᱾ ᱠᱚᱲᱟ ᱠᱚ ᱟᱨᱦᱚᱸ ᱫᱟᱠᱟ ᱠᱚ ᱡᱚᱢᱮᱫ ᱜᱮᱭᱟ ᱱᱟᱦᱟᱜ, ᱢᱟᱹᱞᱤᱠ ᱠᱚ ᱢᱮᱱᱟᱜ ᱠᱚᱣᱟ ᱟᱹᱰᱤ ᱥᱟᱸᱜᱮ᱾ ᱮᱱᱠᱷᱟᱱ ᱫᱚ ᱱᱟᱦᱟᱜ ᱛᱮᱦᱮᱧ ᱞᱮ ᱨᱩᱣᱟᱹᱲ ᱠᱟᱱᱟ ᱪᱮ, ᱮᱱᱠᱷᱟᱱ ᱵᱩᱜᱤ ᱵᱟᱹᱲᱤᱡ ᱠᱚᱦᱚᱸ ᱨᱚᱯᱚᱲ ᱫᱩᱠ ᱥᱩᱠ ᱢᱟ ᱢᱮᱱᱟᱜ ᱜᱮᱭᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱱᱮᱰᱮ ᱜᱮ ᱢᱮᱱᱟᱜ ᱞᱮᱭᱟ᱾ ᱟᱨ ᱮᱱᱟᱝ ᱛᱟᱵᱚᱱ ᱯᱨᱚᱛᱷᱚᱢ ᱢᱮᱪ ᱨᱮᱜᱮ ᱚᱱᱟ ᱱᱟᱦᱟᱜ ᱤᱧ ᱜᱳᱞ ᱞᱟᱜᱼᱟ, ᱟᱫᱚ 1000 ᱴᱟᱠᱟᱧ ᱧᱟᱢ ᱞᱟᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱠᱚᱲᱟ ᱠᱚ ᱱᱤᱛᱚᱜ ᱱᱚᱣᱟ ᱫᱚᱠᱟᱱ ᱨᱮ ᱚᱱᱟ ᱤᱭᱟᱹ ᱱᱟᱦᱟᱜ ᱪᱮᱫ ᱠᱚ ᱢᱮᱱᱟ, ᱥᱴᱤᱢ ᱠᱤᱨᱤᱧ ᱧᱚᱜ ᱟᱠᱚ ᱠᱟᱱᱟ ᱛᱟᱵᱚᱱ᱾ ᱟᱨ ᱧᱟᱢ ᱠᱟᱛᱮᱫ ᱦᱚᱸ ᱵᱟᱢ ᱠᱤᱨᱤᱧ ᱠᱷᱟᱱ ᱢᱟ ᱵᱟᱭ ᱪᱮᱨᱦᱟᱜᱼᱟ, ᱠᱚᱲᱟ ᱠᱚᱦᱚᱸ ᱠᱚ ᱟᱹᱲᱤᱥᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱱᱛᱮ ᱨᱮ ᱢᱮᱱᱟᱜᱼᱟ ᱨᱚᱧᱡᱤᱛ ᱵᱚᱠᱚᱧ, ᱯᱩᱨᱟᱹ ᱥᱟᱵ ᱠᱮᱜᱼᱟᱭ᱾ ᱟᱨ ᱟᱡ ᱵᱟᱠᱷᱨᱟ ᱫᱚ ᱥᱯᱮᱥᱟᱞ ᱪᱮᱫ ᱠᱟᱱᱟ ᱚᱱᱟ ᱫᱚ? ᱢᱚᱱᱥᱴᱟᱨ᱾ ᱵᱤᱭᱟᱨ᱾ ᱦᱮᱸ? ᱵᱤᱭᱟᱨ᱾ ᱵᱟᱝ, ᱵᱟᱞᱟᱝ, ᱵᱟᱞᱟᱝ ᱮᱲᱮ ᱠᱚᱣᱟ᱾ ᱟᱢ ᱱᱚᱜᱼᱚ ᱱᱚᱝᱠᱟ ᱮᱲᱮ ᱠᱟᱛᱷᱟᱢ ᱨᱚᱲᱟ᱾ ᱟᱨ ᱱᱚᱣᱟ ᱫᱚ ᱤᱭᱟᱹ ᱠᱟᱱᱟ, ᱥᱴᱤᱝ ᱠᱟᱱᱟ ᱱᱟᱦᱟᱜ ᱛᱟᱵᱚᱱ᱾ ᱟᱨ ᱚᱱᱟ 1000 ᱴᱟᱠᱟ ᱯᱚᱭᱥᱟ ᱠᱚᱫᱚ ᱡᱚᱛᱚ ᱠᱷᱚᱨᱪᱚ ᱪᱟᱵᱟ ᱦᱩᱭᱩᱜ ᱠᱟᱱᱟ ᱠᱚᱲᱟ ᱪᱮᱛᱟᱱ ᱨᱮᱜᱮ᱾ ᱰᱷᱮᱨ ᱫᱷᱟᱨᱟ ᱦᱩᱱᱟᱹᱝ ᱧᱟᱢ ᱠᱚᱜ ᱠᱷᱟᱱ ᱫᱚ ᱠᱤᱪᱷᱩ ᱵᱟᱧᱪᱟᱣ ᱠᱚᱜᱼᱟ ᱦᱩᱱᱟᱹᱝ, ᱟᱫᱚ ᱠᱚᱢ ᱫᱷᱟᱨᱟ ᱜᱮ ᱧᱟᱢ ᱟᱠᱟᱱ ᱫᱚ, ᱟᱨ ᱚᱱᱟ ᱠᱤᱨᱤᱧ ᱵᱟᱲᱟ ᱛᱮᱜᱮ ᱟᱨ ᱠᱚᱲᱟ ᱦᱚᱸ ᱩᱱᱟᱹᱜ ᱥᱟᱸᱜᱮ ᱫᱚᱞᱮ ᱪᱟᱵᱟᱜ ᱠᱟᱱᱟ, ᱵᱟᱵᱩ ᱠᱚᱧ᱾ ᱚᱱᱟᱜᱮ ᱠᱩᱥᱤ ᱛᱮ᱾ ᱦᱳᱭ, ᱟᱫᱚ ᱠᱤᱨᱤᱧ ᱵᱟᱲᱟ ᱦᱩᱭᱩᱜ ᱠᱟᱱᱟ, ᱟᱨ ᱴᱷᱤᱠ ᱜᱮᱭᱟ ᱱᱚᱝᱠᱟ ᱜᱮ᱾ ᱟᱨ ᱪᱮᱫ ᱤᱧ ᱢᱮᱱᱟ, ᱡᱟᱹᱥᱛᱤ ᱵᱟᱹᱧ ᱢᱮᱱᱟ ᱱᱚᱰᱮ ᱫᱚ᱾ ᱪᱟᱸᱰᱮ ᱢᱟ ᱟᱨ ᱪᱟᱸᱰᱮ ᱢᱟ᱾ ᱟᱨ ᱵᱚᱠᱚᱧᱟᱜ ᱢᱟ ᱯᱷᱮᱵᱟᱨᱟᱭᱤᱴ ᱛᱟ ᱢᱚᱱᱥᱴᱟᱨ ᱜᱮ, ᱟᱨ ᱢᱚᱱᱥᱴᱟᱨ ᱵᱟᱭ ᱧᱩ ᱞᱮᱠᱷᱟᱱ ᱱᱩᱭ ᱢᱟᱱᱮ ᱠᱩᱥᱤ ᱵᱟᱭ ᱵᱩᱡᱷᱟᱹᱣᱟ᱾ ᱢᱟᱱᱮ ᱦᱟᱯᱛᱟ ᱨᱮᱫᱚ ᱤᱭᱟᱹ ᱠᱟᱱᱟ, ᱛᱤᱱᱟᱹᱜ, ᱢᱟᱱᱮ ᱮᱱᱟᱝ ᱠᱷᱚᱱᱟᱜ ᱧᱩ ᱠᱮᱜᱼᱟ, ᱮᱱᱟᱝ ᱢᱤᱫᱴᱟᱝ ᱤᱧ ᱠᱚ ᱠᱤᱨᱤᱧ ᱟᱹᱫᱤᱧᱟ ᱛᱟᱦᱮᱸᱫ, ᱮᱱᱟᱝ ᱚᱱᱟ ᱦᱚᱸᱢ ᱮᱲᱮ ᱠᱤᱫᱤᱧᱟ, ᱱᱤᱛᱚᱜ ᱢᱤᱫᱴᱟᱝ, ᱟᱨ ᱮᱱᱟᱝ ᱢᱤᱫᱴᱟᱝ ᱮᱢ ᱧᱩ ᱠᱮᱜᱼᱟ, ᱚᱱᱟ ᱴᱳᱴᱟᱞ ᱯᱮᱭᱟ ᱪᱮᱢ ᱧᱩ ᱠᱮᱜᱼᱟ? ᱱᱤᱛᱚᱜ ᱱᱚᱣᱟ ᱫᱚ ᱱᱚᱣᱟ ᱢᱮᱥᱟ ᱱᱟᱦᱟᱜ ᱯᱮᱭᱟ, ᱱᱚᱣᱟ ᱢᱮᱥᱟ ᱯᱮᱭᱟ ᱱᱟᱦᱟᱜ ᱧᱩᱭᱟ᱾ ᱟᱨ ᱱᱚᱣᱟ ᱧᱩ, ᱱᱚᱣᱟ ᱫᱚ ᱢᱚᱱᱮ ᱯᱷᱨᱮᱥ᱾ ᱟᱨ ᱱᱚᱣᱟ ᱧᱩ ᱛᱮᱜᱮ ᱵᱚᱠᱚᱧᱟᱜ ᱫᱚ ᱮᱱᱟᱨᱡᱤ ᱯᱩᱨᱟᱹ ᱰᱷᱮᱨᱚᱜ ᱠᱟᱱᱟ, ᱵᱟ ᱵᱚᱠᱚᱧ? ᱵᱟᱝᱟ, ᱱᱚᱣᱟ ᱧᱩ ᱛᱮᱫᱚ ᱵᱟᱝ, ᱱᱚᱣᱟ ᱫᱚ ᱠᱷᱟᱹᱞᱤ ᱚᱱᱟ ᱢᱚᱪᱟ ᱮᱲᱮ᱾ ᱢᱚᱪᱟ ᱮᱲᱮ᱾ ᱟᱪᱪᱷᱟ, ᱴᱷᱤᱠ ᱜᱮᱭᱟ᱾ ᱟᱨ ᱴᱳᱴᱟᱞ ᱛᱤᱱᱟᱹᱜ ᱵᱤᱞ ᱦᱩᱭᱱᱟ? ᱱᱤᱛᱚᱜ ᱯᱩᱭᱥᱟᱹ ᱯᱮ ᱦᱩᱭᱩᱜᱼᱟ ᱛᱟᱵᱚᱱ᱾ हेलो गाइस, ये देखो स्टिंग। ᱟᱞᱮ ᱱᱚᱣᱟ ᱯᱷᱳᱴᱳ ᱵᱞᱚᱜ ᱨᱮ ᱤᱭᱟᱹ ᱢᱮᱥᱮ, ᱟᱲᱟᱜ ᱢᱮᱥᱮ᱾ ᱵᱟᱝ ᱜᱟᱱᱚᱜᱼᱟ? 3 days later. ᱟᱨ ᱛᱟᱵᱚᱱ ᱛᱮᱦᱮᱧ ᱫᱚ ᱱᱟᱦᱟᱜ 4 ᱛᱟᱹᱨᱤᱠᱷ ᱠᱟᱱᱟ, ᱢᱮᱱ ᱫᱚ ᱱᱟᱦᱟᱜ ᱢᱚᱝᱜᱚᱞᱵᱟᱨ, ᱟᱨ ᱴᱟᱭᱤᱢ ᱫᱚ ᱱᱟᱦᱟᱜ ᱥᱟᱰᱮ ᱠᱟᱱᱟ 7ᱴᱟ, ᱢᱟᱱᱮ ᱟᱹᱭᱩᱵ ᱜᱚᱫ ᱟᱠᱟᱱᱟ ᱛᱟᱵᱚᱱ᱾ ᱟᱨ ᱚᱱᱮ ᱚᱱᱠᱟᱱᱟᱜ 1 ᱛᱟᱹᱨᱤᱠᱷ ᱢᱟ ᱵᱚᱲᱟᱜᱟᱹᱰᱤᱭᱟᱹ ᱯᱷᱩᱴᱵᱚᱞ ᱴᱩᱨᱱᱟᱢᱮᱱᱴ ᱞᱮ ᱥᱮᱱ ᱞᱮᱱᱟ, ᱢᱮᱱ ᱫᱚ ᱱᱟᱦᱟᱜ ᱥᱮᱢᱤ ᱯᱷᱟᱭᱱᱟᱞ ᱨᱮ ᱯᱮᱱᱟᱞᱴᱤ ᱛᱮ ᱦᱟᱨᱟᱣ ᱠᱟᱛᱮᱫ 1 ᱞᱟᱠᱷ ᱯᱨᱟᱭᱤᱡᱽ ᱨᱤᱱ ᱜᱮ ᱦᱚᱠᱫᱟᱨ ᱞᱮ ᱦᱩᱭ ᱫᱟᱲᱮᱭᱟᱜᱼᱟ, ᱢᱮᱱ ᱫᱚ ᱱᱟᱦᱟᱜ ᱟᱞᱮ ᱠᱤᱝᱯᱷᱤᱥᱚᱨ ᱴᱤᱢ ᱛᱟᱵᱚᱱ᱾ ᱟᱨ ᱮᱸᱰᱮ ᱮᱱᱮᱡ ᱡᱚᱠᱷᱟ ᱚᱱᱟ ᱢᱟᱲᱟᱝ ᱠᱷᱚᱱᱟᱜ ᱜᱮ ᱢᱤᱫ ᱯᱟᱥᱴᱟ ᱨᱟᱢᱟ ᱫᱚ ᱱᱟᱥᱮ ᱫᱷᱟᱨᱟ ᱚᱪᱚᱜ ᱫᱷᱟᱨᱟ ᱛᱟᱦᱮᱸ ᱧᱚᱜ ᱞᱮᱱᱟ, ᱟᱫᱚ ᱯᱨᱮᱥᱚᱨ ᱧᱚᱜ ᱮᱱᱟ ᱵᱩᱴ ᱡᱩᱛᱟ ᱦᱚᱨᱚᱜ ᱠᱟᱛᱮᱫ, ᱮᱱᱠᱷᱟᱱ ᱫᱚ ᱯᱩᱨᱟᱹ ᱜᱮ ᱦᱟᱹᱥᱩ ᱠᱤᱫᱤᱧᱟ, ᱴᱩᱭ ᱴᱩᱭ ᱵᱚᱲᱦᱮ ᱛᱮᱜᱮ ᱮᱱᱮᱡ ᱦᱩᱭᱱᱟ ᱛᱟᱵᱚᱱ᱾ ᱟᱫᱚ ᱱᱤᱛᱚᱜ ᱦᱚᱸ ᱡᱩᱛᱟᱧ ᱦᱚᱨᱚᱜᱮᱫ ᱠᱷᱟᱱ ᱫᱚ ᱦᱟᱹᱥᱩ ᱫᱚ ᱦᱟᱹᱥᱩᱧ ᱠᱟᱱ ᱜᱮᱭᱟ᱾ ᱟᱫᱚ ᱚᱱᱟ ᱨᱟᱢᱟ ᱫᱚ ᱚᱪᱚᱜ ᱞᱮᱱ ᱩᱛᱟᱹᱨ ᱜᱮ ᱢᱟᱱᱮ ᱴᱷᱤᱠ ᱫᱚ ᱱᱟᱦᱟᱜ ᱵᱩᱡᱷᱟᱹᱜᱼᱟ᱾ ᱱᱤᱛᱚᱜ ᱫᱚ ᱚᱱᱟ ᱨᱟᱢᱟ ᱢᱟ ᱱᱟᱦᱟᱜ ᱚᱪᱚᱜᱚᱜ ᱜᱮᱭᱟ, ᱟᱫᱚ ᱛᱤᱱᱟᱹᱜ ᱫᱤᱱ ᱴᱟᱭᱤᱢ ᱞᱟᱜᱟᱜᱼᱟ ᱪᱮ, ᱢᱮᱱᱟ ᱠᱚ ᱢᱳᱢᱵᱟᱹᱛᱤᱢ ᱫᱩᱞᱟᱜ ᱠᱷᱟᱱ ᱮᱸᱰᱮ ᱜᱚᱨᱚᱢ ᱜᱚᱨᱚᱢ ᱴᱟᱴᱠᱟ ᱞᱚᱜᱚᱱ ᱚᱪᱚᱜᱚᱜᱼᱟ᱾ ᱟᱫᱚ ᱚᱱᱟ ᱫᱩᱞ ᱦᱚᱸᱧ ᱵᱚᱛᱚᱨᱚᱜ ᱠᱟᱱᱟ ᱛᱟᱵᱚᱱ᱾ ᱟᱫᱚ ᱚᱱᱟ ᱨᱟᱢᱟ ᱚᱪᱚᱜ ᱮᱱ ᱠᱷᱟᱱ ᱫᱚ ᱴᱷᱤᱠᱚᱜᱼᱟ᱾ ᱟᱨ ᱚᱱᱮ ᱚᱱᱠᱟ ᱛᱟᱵᱚᱱ ᱡᱷᱮᱸᱜᱟ ᱯᱨᱚᱵᱞᱮᱢ, ᱯᱨᱚᱵᱞᱮᱢ ᱫᱚ ᱵᱟᱝ ᱛᱟᱵᱚᱱ, ᱡᱷᱮᱸᱜᱟ ᱨᱤᱧ ᱛᱟᱦᱮᱱ ᱠᱟᱱᱟ᱾ ᱚᱱᱟ ᱦᱤᱥᱟᱹᱵ ᱛᱮ 1 ᱛᱟᱹᱨᱤᱠᱷ ᱠᱷᱚᱱᱟᱜ ᱛᱮᱦᱮᱧ 4 ᱛᱟᱹᱨᱤᱠᱷ ᱠᱟᱱᱟ, ᱱᱚᱣᱟ ᱵᱷᱤᱰᱤᱭᱳ ᱦᱚᱸ ᱵᱟᱹᱧ ᱟᱯᱞᱳᱰ ᱫᱟᱲᱮ ᱜᱚᱫᱟᱜ ᱠᱟᱱᱟ᱾ ᱚᱱᱮ ᱚᱱᱠᱟ ᱟᱹᱰᱤ ᱢᱩᱥᱠᱤᱞ, ᱴᱟᱭᱤᱢ ᱴᱮᱵᱩᱞ ᱨᱮ ᱵᱷᱤᱰᱤᱭᱳ ᱦᱚᱸ ᱵᱟᱹᱧ ᱩᱫᱩᱜ ᱥᱚᱫᱚᱨ ᱫᱟᱲᱮᱭᱟᱯᱮ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱨ ᱜᱟᱯᱟ ᱢᱮᱭᱟᱝ ᱦᱚᱸ ᱟᱹᱰᱤ ᱡᱟᱸᱜᱟ ᱨᱮ ᱛᱟᱦᱮᱸ ᱦᱩᱭᱩᱜ ᱠᱟᱱᱟ ᱛᱟᱵᱚᱱ, ᱚᱱᱟ ᱦᱤᱥᱟᱹᱵ ᱛᱮ ᱱᱟᱦᱟᱜ ᱜᱟᱯᱟ ᱦᱚᱸ ᱵᱚᱞ ᱮᱱᱮᱡ ᱛᱟᱦᱮᱸ ᱞᱮᱱ ᱜᱮ, ᱜᱟᱯᱟ ᱦᱚᱸ ᱵᱟᱝ ᱥᱮᱱ ᱦᱩᱭ ᱫᱟᱲᱮᱭᱟᱜ ᱠᱟᱱᱟ᱾ ᱟᱨ ᱢᱮᱭᱟᱝ ᱫᱚ ᱱᱟᱦᱟᱜ ᱟᱹᱰᱤ ᱨᱟᱹᱥᱠᱟᱹ ᱠᱷᱚᱵᱚᱨ ᱜᱮ ᱧᱟᱢ, ᱱᱮᱣᱛᱟ ᱜᱤᱨᱟᱹ ᱧᱟᱢ ᱦᱩᱭ ᱞᱮᱱᱟ, ᱢᱮᱱᱫᱚ ᱡᱚᱜᱚᱫᱷᱟᱛᱨᱤ ᱢᱮᱞᱟ, ᱢᱮᱱᱫᱚ ᱟᱞᱮ ᱢᱚᱭᱩᱨᱵᱷᱚᱸᱡᱽ ᱨᱮᱱᱟᱜ ᱢᱟᱨᱟᱝ ᱢᱮᱞᱟ ᱡᱚᱜᱚᱫᱷᱟᱛᱨᱤ ᱢᱮᱞᱟ᱾ ᱟᱨ ᱟᱹᱰᱤ ᱨᱟᱹᱥᱠᱟᱹ ᱨᱚᱢᱚᱡᱽ ᱜᱮ ᱦᱩᱭᱩᱜᱼᱟ᱾ ᱟᱫᱚ ᱯᱨᱮᱥᱤᱰᱮᱱᱴ ᱜᱚᱢᱠᱮ ᱢᱮᱱᱫᱚ ᱫᱷᱚᱨᱚᱢ ᱨᱟᱡᱽ ᱦᱟᱸᱥᱫᱟᱜ ᱛᱟᱹᱠᱤᱱ ᱟᱹᱰᱤ ᱟᱹᱰᱤ ᱟᱭᱢᱟ ᱥᱟᱨᱦᱟᱣᱤᱧ ᱮᱢ ᱪᱟᱞ ᱟᱹᱠᱤᱱᱟ᱾ ᱚᱸᱰᱮ ᱱᱮᱣᱛᱟ ᱜᱤᱨᱟᱹ ᱠᱤᱱ ᱮᱢᱟᱫᱤᱧᱟ ᱛᱟᱦᱮᱱ᱾ ᱟᱫᱚ ᱱᱚᱝᱠᱟ ᱱᱚᱝᱠᱟ ᱡᱟᱸᱜᱟ ᱜᱤᱧ ᱞᱟᱹᱭᱟᱫ ᱠᱤᱱᱟ, ᱟᱫᱚ ᱠᱤᱱ ᱢᱮᱱᱟ, "ᱦᱳᱭ, ᱴᱷᱤᱠ ᱜᱮᱭᱟ, ᱡᱟᱸᱜᱟ ᱠᱚ ᱛᱟᱦᱮᱱ ᱠᱷᱟᱱ ᱢᱟ ᱦᱤᱡᱩᱜ ᱢᱟ ᱵᱟᱭ ᱥᱚᱢᱵᱷᱚᱵᱚᱜ ᱜᱮᱭᱟ᱾" ᱟᱫᱚ ᱟᱹᱰᱤ ᱟᱭᱢᱟ ᱥᱟᱨᱦᱟᱣᱤᱧ ᱪᱟᱞ ᱟᱹᱠᱤᱱᱟ᱾ ᱟᱨ ᱚᱱᱮ ᱚᱱᱠᱟ ᱱᱟᱦᱟᱜ 6 ᱛᱟᱹᱨᱤᱠᱷ ᱟᱹᱰᱤ ᱨᱟᱹᱥᱠᱟᱹ ᱨᱚᱢᱚᱡᱽ ᱜᱮ ᱱᱟᱦᱟᱜ ᱦᱩᱭᱩᱜᱼᱟ ᱡᱚᱜᱚᱫᱷᱟᱛᱨᱤ ᱢᱮᱞᱟ᱾ ᱟᱨ ᱥᱮᱱ ᱜᱮ ᱵᱟᱝ ᱦᱩᱭ ᱫᱟᱲᱮᱭᱟᱜ ᱠᱟᱱᱟ ᱛᱟᱵᱚᱱ, ᱢᱤᱫ ᱫᱷᱟᱣ ᱦᱚᱸ ᱵᱟᱹᱧ ᱮᱴᱮᱱᱰ ᱟᱠᱟᱫᱼᱟ ᱡᱚᱜᱚᱫᱷᱟᱛᱨᱤ ᱢᱮᱞᱟ, ᱟᱹᱰᱤ ᱫᱩᱠ ᱤᱧ ᱵᱩᱡᱷᱟᱹᱣᱟ᱾ ᱟᱫᱚ ᱚᱱᱮ ᱚᱱᱠᱟ ᱱᱮᱣᱛᱟ ᱜᱤᱨᱟᱹ ᱧᱟᱢ ᱦᱩᱭ ᱞᱮᱱ ᱜᱮᱭᱟ, ᱟᱫᱚ ᱵᱟᱝ ᱥᱮᱱ ᱦᱩᱭ ᱫᱟᱲᱮᱭᱟᱜ ᱠᱟᱱᱟ, ᱢᱮᱱᱫᱚ ᱡᱚᱜᱚᱫᱷᱟᱛᱨᱤ ᱢᱮᱞᱟ᱾ ᱫᱩᱠ ᱨᱮᱱᱟᱜ ᱠᱟᱛᱷᱟ ᱛᱟᱵᱚᱱ, ᱩᱱᱟᱹᱜ ᱨᱟᱹᱥᱠᱟᱹ ᱨᱚᱢᱚᱡᱽ ᱚᱸᱰᱮ ᱢᱟ ᱦᱩᱭᱩᱜᱼᱟ᱾ ᱟᱫᱚ ᱡᱟᱸᱜᱟ ᱚᱲᱟᱜ ᱨᱮ ᱮᱠᱞᱟ ᱦᱚᱲ ᱱᱚᱜᱼᱚᱭ ᱱᱚᱝᱠᱟ, ᱟᱨ ᱪᱮᱫ ᱮᱢ ᱢᱮᱱᱟ, ᱡᱟᱹᱥᱛᱤ ᱢᱮᱱ ᱦᱚᱸ ᱵᱟᱭ ᱜᱟᱱᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱵᱚ ᱞᱚᱸᱜᱟᱭᱟ, ᱵᱷᱤᱰᱤᱭᱳ ᱦᱚᱸ ᱡᱟᱹᱥᱛᱤ ᱵᱟᱵᱚ ᱞᱚᱸᱵᱟᱭᱟ᱾ ᱱᱚᱣᱟ ᱵᱷᱤᱰᱤᱭᱳ ᱫᱚ ᱱᱮᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱱᱮᱠᱥᱴ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱦᱚᱸ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾